ᱦᱟᱭ ᱥᱟᱱᱟᱢ ᱠᱚᱜᱮ, ᱱᱤᱛᱚᱜ ᱫᱚ ᱥᱟᱹᱜᱩᱱ ᱛᱟᱨᱟᱥᱤᱧ ᱠᱟᱱᱟ᱾ ᱟᱞᱮ ᱱᱚᱰᱮ ᱥᱟᱸᱛᱨᱟᱜᱟᱹᱪᱷᱤ ᱟᱹᱫᱤᱵᱟᱹᱥᱤ ᱡᱟᱦᱟᱸ ᱠᱞᱟᱵᱽ ᱢᱮᱱᱟᱜᱼᱟ, ᱚᱸᱰᱮᱱᱟᱜ ᱛᱮᱦᱮᱧ ᱫᱚ ᱥᱯᱳᱨᱴᱥ ᱦᱩᱭᱩᱜ ᱠᱟᱱᱟ᱾ ᱟᱨ ᱱᱚᱜᱼᱚᱭ ᱫᱟᱠᱟ ᱡᱚᱢ ᱠᱟᱛᱮ ᱱᱤᱛᱚᱜ ᱞᱤᱧ ᱩᱰᱩᱝ ᱠᱟᱱᱟ᱾ ᱟᱨ ᱱᱩᱭ ᱢᱤᱫᱴᱟᱝ ᱵᱷᱞᱚᱜᱟᱨ, ᱧᱮᱞᱮ ᱠᱟᱱ ᱜᱮᱭᱟ ᱯᱮ ᱪᱮᱫ ᱞᱮᱠᱟᱭ ᱥᱟᱡᱟᱣ ᱠᱟᱜ ᱛᱟᱭᱟ᱾ ᱟᱨ ᱱᱚᱜᱼᱚᱭ ᱛᱟᱲᱟᱢ ᱠᱟᱫᱟᱞᱤᱧ, ᱱᱤᱛᱚᱜ ᱫᱚ ᱢᱟᱴᱷ ᱥᱮᱫ ᱞᱤᱧ ᱪᱟᱞᱟᱜ ᱞᱟᱹᱜᱤᱫᱼᱟ᱾ ᱟᱨ ᱚᱸᱰᱮ ᱪᱮᱫ ᱠᱚ ᱦᱩᱭᱩᱜ ᱠᱟᱱᱟ, ᱥᱮᱛᱟᱜ ᱫᱚ ᱵᱟᱝᱞᱤᱧ ᱦᱮᱡ ᱫᱟᱲᱮ ᱠᱟᱫᱟ, ᱤᱥᱤᱱ ᱵᱟᱥᱟᱝ ᱠᱚ ᱢᱮᱱᱟᱜᱼᱟ ᱛᱚ᱾ ᱟᱫᱚ ᱥᱮᱛᱟᱜ ᱫᱚ ᱥᱚᱢᱚᱭ ᱵᱟᱝ ᱦᱩᱭ ᱠᱟᱱᱟ, ᱛᱚ ᱱᱤᱛᱚᱜ ᱞᱤᱧ ᱪᱟᱞᱟᱜ ᱠᱟᱱᱟ᱾ ᱟᱨ ᱱᱤᱛᱚᱝ ᱪᱮᱫ ᱠᱚ ᱦᱩᱭᱩᱜ ᱠᱟᱱᱟ ᱠᱷᱟᱱ ᱚᱸᱰᱮ ᱥᱮᱱ ᱠᱟᱛᱮ ᱞᱤᱧ ᱩᱫᱩᱜ ᱟᱯᱮᱭᱟ᱾ ᱠᱚᱢᱯᱤᱴᱤᱥᱮᱱ ᱠᱚ, ᱠᱚᱢᱯᱤᱴᱤᱥᱮᱱ ᱫᱚ ᱴᱩᱠᱩᱡ ᱫᱟᱞ ᱠᱚ ᱢᱮᱱᱟᱜᱼᱟ ᱠᱩᱲᱤ ᱦᱚᱯᱚᱱᱟᱜ᱾ ᱟᱨ ᱚᱱᱟ ᱜᱮᱵᱚᱱ ᱧᱮᱞ ᱧᱟᱢᱟ ᱠᱷᱟᱱ᱾ ᱴᱷᱤᱠ ᱜᱮᱭᱟ, ᱪᱚᱞᱚ ᱵᱚᱱ᱾ ᱦᱚᱸᱜᱼᱚᱭ ᱱᱤᱛᱚᱜ ᱫᱚ ᱡᱟᱦᱟᱸ ᱨᱮ ᱥᱯᱳᱨᱴᱥ ᱦᱩᱭᱩᱜ ᱠᱟᱱᱟ, ᱢᱟᱱᱮ ᱚᱸᱰᱮ ᱜᱮ ᱪᱟᱞᱟᱣ ᱦᱩᱭᱩᱜ ᱠᱟᱱᱟ᱾ ᱠᱩᱲᱤ ᱦᱚᱯᱚᱱᱟᱜ ᱫᱚ ᱱᱟᱜ ᱟᱹᱣᱨᱤ ᱥᱴᱟᱨᱴᱚᱜᱼᱟ ᱡᱟᱹᱱᱤᱡ ᱠᱷᱟᱱ, ᱚᱱᱠᱟ ᱜᱮ ᱵᱩᱡᱷᱟᱹᱜ ᱠᱟᱱᱟ᱾ ᱦᱚᱸᱜᱼᱚᱭ ᱥᱮᱴᱮᱨ ᱠᱟᱱᱟᱞᱤᱧ, ᱟᱨ ᱱᱩᱠᱩ ᱠᱚᱲᱟ ᱜᱤᱫᱽᱨᱟᱹ ᱠᱚᱠᱚ ᱪᱷᱩᱴᱟᱹᱣ ᱠᱟᱱᱟ᱾ ᱦᱚᱸᱜᱼᱚᱭ ᱱᱤᱛᱚᱝ ᱦᱚᱸᱜᱼᱚᱭ ᱠᱚ ᱦᱤᱡᱩᱜ ᱠᱟᱱᱟ ᱱᱩᱠᱩ᱾ ᱡᱚᱛᱚ ᱜᱮ ᱦᱚᱸᱜᱼᱚ ᱱᱚᱝᱠᱟᱛᱮ᱾ ᱦᱚᱸᱜᱼᱚᱭ ᱧᱮᱞ ᱫᱟᱯᱮ, ᱥᱟᱭᱠᱮᱞ ᱠᱚ, ᱜᱟᱹᱰᱤ ᱠᱚᱠᱚ ᱛᱤᱸᱜᱩ ᱠᱟᱫᱟ᱾ ᱛᱚ ᱡᱟᱦᱟᱸ ᱴᱷᱮᱱ ᱯᱮᱱᱰᱮᱞ ᱠᱟᱫᱟ ᱠᱚ ᱦᱩᱰᱤᱧ ᱦᱩᱰᱤᱧ ᱫᱷᱟᱨᱟ, ᱛᱚ ᱚᱸᱰᱮ ᱠᱟᱹᱴᱤᱡ ᱵᱚᱱ ᱪᱟᱞᱟᱜᱼᱟ᱾ ᱪᱚᱞᱚ, ᱚᱱᱟ ᱫᱷᱟᱨᱮ ᱧᱮᱞ ᱧᱟᱢ ᱠᱚᱣᱟ ᱵᱚᱱ᱾ ᱱᱩᱠᱩ ᱡᱟᱦᱟᱸ ᱠᱞᱟᱵᱽ ᱛᱮᱦᱮᱧ ᱠᱚ ᱱᱚᱣᱟ ᱠᱚ ᱠᱷᱮᱞ ᱦᱚᱪᱚᱭᱮᱫᱼᱟ, ᱟᱵᱚᱣᱟᱜ ᱠᱷᱮᱞᱳᱰ ᱦᱚᱪᱚᱭᱮᱫᱼᱟ ᱠᱚ᱾ ᱟᱨ ᱪᱚᱞᱚ, ᱧᱮᱞ ᱯᱮ᱾ শুরু হচ্ছে 100 metre race, women's open 12 ক্যাটাগরিতে। নবনীতা হাঁসদাকে বলা হচ্ছে অতি শীঘ্র স্ট্যান্ডিং পয়েন্টে চলে যেতে। নবনীতা হাঁসদাকে বলা হচ্ছে অতি শীঘ্রই স্টার্টিং পয়েন্টে চলে যেতে। শুরু হচ্ছে 100 metre race for women's open 12 ক্যাটাগরিতে। ᱱᱚᱵᱱᱤᱛᱟ ᱦᱟᱸᱥᱫᱟ, ᱟᱢ ᱡᱟᱦᱟᱸ ᱨᱮᱜᱮᱢ ᱛᱟᱦᱮᱱᱟ, ᱟᱹᱰᱤ ᱞᱚᱜᱚᱱ ᱥᱴᱟᱨᱴᱤᱝ ᱯᱚᱭᱮᱱᱴ ᱨᱮ ᱪᱟᱞᱟᱜ ᱢᱮ᱾ ᱟᱢ ᱠᱷᱟᱹᱛᱤᱨ ᱛᱮ 100 ᱢᱤᱴᱟᱨ ᱨᱮᱥ ᱵᱟᱝ ᱮᱛᱚᱦᱚᱵ ᱜᱟᱱᱚᱜ ᱠᱟᱱᱟ᱾ ᱱᱚᱵᱱᱤᱛᱟ ᱥᱚᱨᱮᱱ, ᱱᱚᱵᱱᱤᱛᱟ ᱦᱟᱸᱥᱫᱟ, ᱡᱟᱦᱟᱸ ᱨᱮᱜᱮ ᱢᱮᱱᱟᱜ ᱢᱮᱭᱟ, ᱞᱚᱜᱚᱱ ᱢᱟᱪᱷᱟ ᱟᱢ 100 ᱢᱤᱴᱟᱨ ᱨᱮᱥ ᱥᱴᱟᱨᱴᱤᱝ ᱯᱚᱭᱮᱱᱴ ᱨᱮ ᱥᱮᱴᱮᱨᱚᱜ ᱢᱮ᱾ ᱚᱸᱰᱮ ᱫᱚ ᱟᱭᱤᱥᱠᱨᱤᱢ, ᱟᱨ ᱱᱚᱸᱰᱮ ᱧᱮᱞ ᱫᱟᱯᱮ, ᱱᱚᱸᱰᱮ ᱠᱷᱮᱞᱱᱟ ᱠᱚ ᱟᱹᱜᱩ ᱠᱟᱫᱟ, ᱚᱱᱟ ᱜᱤᱫᱽᱨᱟᱹ ᱜᱩᱞᱳ᱾ ᱛᱚ ᱱᱤᱛᱚᱝ ᱫᱚ ᱦᱚᱸᱜᱼᱚᱭ ᱱᱚᱣᱟ ᱰᱟᱹᱦᱤ ᱯᱮ ᱧᱮᱞ ᱧᱟᱢ ᱮᱫᱟ, ᱛᱚ ᱟᱹᱰᱤ ᱯᱷᱟᱸᱠᱟ ᱜᱮ ᱱᱤᱛᱚᱜ ᱫᱚ᱾ ᱱᱚᱣᱟ ᱯᱮᱨᱮᱡ ᱟᱠᱚ ᱱᱟᱜ ᱠᱷᱟᱱ ᱟᱨ ᱠᱟᱹᱴᱤᱡ ᱠᱟᱛᱮ᱾ ᱱᱚᱜᱼᱚᱭ ᱛᱚ ᱥᱚᱵᱮ ᱫᱟᱠᱟ ᱠᱚ ᱡᱚᱢ ᱠᱟᱫᱟ᱾ ᱟᱨ ᱠᱟᱹᱴᱤᱡ ᱥᱚᱢᱚᱭ ᱞᱟᱜᱟᱜ ᱠᱟᱱᱟ, ᱱᱟᱥᱮᱱᱟᱜ ᱥᱤᱛᱩᱝ ᱢᱮᱱᱟᱜ ᱜᱮᱭᱟ᱾ ᱟᱨ ᱱᱚᱜᱼᱚᱭ ᱱᱚᱣᱟ ᱰᱟᱹᱦᱤ ᱯᱮ ᱧᱮᱞ ᱧᱟᱢ ᱮᱫᱟ, ᱱᱚᱣᱟ ᱰᱟᱹᱦᱤ ᱨᱮ ᱱᱟᱜ ᱠᱷᱟᱱ ᱠᱷᱮᱞᱳᱰ ᱦᱩᱭᱩᱜᱼᱟ᱾ ᱴᱷᱤᱠ ᱜᱮᱭᱟ ᱠᱷᱟᱱ, ᱪᱚᱞᱚ, ᱧᱮᱞ ᱛᱟᱵᱚᱱ ᱯᱮ᱾ ᱱᱚᱣᱟ ᱫᱚ ᱱᱚᱜᱼᱚᱭ ᱞᱚᱴᱨᱤ ᱴᱤᱠᱤᱴ 20 ᱴᱟᱠᱟ ᱠᱟᱛᱮ᱾ ᱪᱮᱫ ᱨᱮᱱᱟᱜ ᱯᱨᱟᱭᱤᱡᱽ ᱞᱟᱜᱟᱜᱼᱟ, ᱧᱮᱞᱟᱵᱚᱱ᱾ ᱱᱤᱛᱚᱜ ᱡᱟᱦᱟᱸ ᱱᱩᱭ ᱛᱚᱨᱟᱱ ᱟᱦᱞᱟ ᱴᱩᱰᱩ ᱪᱮᱫ ᱠᱚᱨᱮ ᱮᱢ ᱞᱟᱹᱜᱤᱫ ᱮ ᱧᱮᱞᱮᱭᱟ ᱵᱚᱱ ᱱᱟᱜ, ᱚᱠᱟ ᱞᱮᱠᱟᱭ ᱴᱩᱠᱩᱡ ᱮ ᱫᱟᱞ ᱫᱟᱲᱮᱭᱟᱜᱼᱟ ᱟᱨ ᱵᱮᱞᱮᱱᱥ ᱨᱮᱥ ᱴᱷᱤᱞᱤ ᱫᱤᱯᱤᱞ ᱠᱟᱛᱮ ᱫᱟᱹᱲ ᱨᱮᱱᱟᱜ ᱚᱠᱟ ᱞᱮᱠᱟ᱾ ᱤᱵᱟᱱ ᱢᱩᱨᱢᱩ, ᱱᱟᱨᱟᱭᱚᱱ ᱴᱩᱰᱩ, ᱚᱜᱚᱢ ᱥᱚᱨᱮᱱ, ᱟᱯᱮ ᱵᱷᱤᱠᱴᱨᱤ ᱥᱴᱮᱱᱰ ᱨᱮ ᱱᱤᱛᱚᱜ ᱜᱮ ᱦᱤᱡᱩᱜ ᱯᱮ᱾ 35 ᱴᱟᱠᱟ ᱟᱨ ᱱᱚᱣᱟ ᱟᱯᱮᱭᱟᱜ ᱯᱨᱟᱭᱤᱡᱽ ᱰᱤᱥᱴᱨᱤᱵᱤᱭᱩᱥᱚᱱ ᱦᱩᱭᱩᱜᱼᱟ, ᱟᱯᱮ ᱱᱤᱛᱚᱜ ᱜᱮ ᱵᱷᱤᱠᱴᱨᱤ ᱥᱴᱮᱱᱰ ᱨᱮ ᱦᱤᱡᱩᱜ ᱯᱮ᱾ Long jump men's open to all category ᱨᱮᱱᱟᱜ ᱣᱤᱱᱟᱨ, ᱯᱷᱟᱨᱥᱴ ᱤᱵᱟᱱ ᱢᱩᱨᱢᱩ, ᱥᱮᱠᱮᱱᱰ ᱱᱟᱨᱟᱭᱚᱱ ᱴᱩᱰᱩ, ᱚᱜᱚᱢ ᱥᱚᱨᱮᱱ ᱴᱷᱮᱱ ᱱᱮᱦᱚᱨ ᱛᱟᱦᱮᱱ ᱠᱟᱱᱟ, ᱟᱯᱮ ᱞᱚᱜᱚᱱ ᱢᱟᱪᱷᱟ ᱵᱷᱤᱠᱴᱨᱤ ᱥᱴᱮᱱᱰ ᱨᱮ ᱦᱤᱡᱩᱜ ᱯᱮ ᱟᱨ ᱟᱯᱮᱭᱟᱜ ᱯᱨᱟᱭᱤᱡᱽ ᱟᱨ ᱥᱟᱨᱴᱤᱯᱷᱤᱠᱮᱴ ᱦᱟᱛᱟᱣ ᱯᱮ᱾ ᱧᱩᱛᱩᱢ? ᱦᱮᱸ᱾ ᱴᱩᱠᱩᱡ ᱫᱟᱞ ᱨᱮ? ᱴᱩᱠᱩᱡ ᱫᱟᱞ ᱨᱮ᱾ ᱟᱨ ᱴᱷᱤᱞᱤ ᱫᱤᱯᱤᱞ ᱨᱮ? ᱦᱮᱸ? ᱪᱮᱫᱟᱜ? ᱴᱷᱤᱞᱤ ᱫᱤᱯᱤᱞ? ᱦᱮᱸ? ᱴᱷᱤᱞᱤ ᱫᱤᱯᱤᱞ ᱨᱮ ᱡᱚᱛᱚ ᱵᱚᱱ ᱫᱤᱯᱤᱞᱟ ᱟᱨ ᱵᱚᱱ ᱫᱟᱞᱟ᱾ ᱮᱛᱚᱦᱚᱵ ᱠᱟᱱᱟ ᱥᱚᱴ ᱯᱩᱴ ᱢᱮᱱᱥ ᱳᱯᱮᱱ ᱴᱩ ᱚᱞ ᱠᱮᱴᱟᱜᱚᱨᱤ ᱨᱮ᱾ ᱦᱟᱭ᱾ বলে, তুমি কি করছো দিদি? ᱱᱩᱭ ᱢᱤᱫᱴᱟᱝ ᱜᱚᱲᱚᱢ ᱠᱚᱲᱟ ᱟᱨ ᱢᱤᱫᱴᱟᱝ ᱜᱚᱲᱚᱢ ᱵᱟᱹᱦᱩ᱾ ᱦᱟᱭ᱾ ᱪᱮᱫ ᱞᱮᱠᱟ ᱠᱚ ᱴᱷᱤᱞᱤ ᱠᱚ ᱫᱤᱯᱤᱞᱟᱜ ᱠᱷᱟᱱ ᱟᱨ ᱫᱤᱯᱤᱞ ᱠᱟᱛᱮ ᱚᱠᱟ ᱞᱮᱠᱟ ᱠᱚ ᱫᱟᱹᱲᱟᱜ ᱠᱷᱟᱱ ᱱᱩᱠᱩ ᱧᱮᱞ ᱠᱚᱣᱟ ᱵᱚᱱ᱾ ᱟᱨ ᱱᱚᱜᱼᱚ ᱱᱚᱰᱮ ᱠᱷᱟᱱ ᱦᱩᱭᱩᱜᱼᱟ, ᱧᱮᱞ ᱛᱟᱵᱚᱱᱟᱯᱮ᱾ ᱵᱮᱞᱤ ᱢᱟᱹᱡᱷᱤ, ᱫᱤᱵᱟᱥᱚᱱᱟ ᱦᱟᱸᱥᱫᱟ ᱛᱟᱠᱚ ᱮᱥᱤᱟᱥᱤ ᱠᱞᱟᱵᱽ ᱯᱟᱦᱴᱟ ᱠᱷᱚᱱ ᱥᱟᱭ ᱥᱟᱭ ᱥᱟᱨᱦᱟᱣ᱾ ᱢᱟᱴᱷ ᱨᱮᱱᱟᱜ ᱯᱩᱨᱚᱵ ᱱᱟᱠᱷᱟ ᱥᱮᱫ ᱮᱛᱚᱦᱚᱵ ᱠᱟᱱᱟ ᱢᱮᱱᱥ ᱥᱚᱴ ᱯᱩᱴ ᱤᱵᱷᱮᱱᱴ᱾ ᱡᱟᱦᱟᱸᱭ ᱠᱚ ᱱᱚᱣᱟ ᱤᱵᱷᱮᱱᱴ ᱨᱮ ᱡᱟᱨᱟ ᱱᱟᱢ ᱱᱚᱛᱷᱤᱵᱷᱩᱠᱛᱚ ᱠᱚᱨᱮ ᱡᱚᱦᱟᱨ ᱜᱮ ᱥᱟᱱᱟᱢ ᱠᱚ᱾ ᱛᱟᱨᱟ ᱚᱵᱤᱞᱚᱢᱵᱮ ᱥᱴᱟᱨᱴᱤᱝ ᱯᱚয়েন্ᱴ ᱮ ᱪᱚᱞᱮ ᱡᱟও᱾ ᱱᱩᱭ ᱫᱚᱯᱮ ᱴᱷᱤᱠᱟᱹᱭ ᱜᱮᱭᱟ, ᱥᱟᱱᱟᱢ ᱦᱚᱲ ᱮᱭ ᱤᱵᱷᱮᱱᱴ ᱨᱮ ᱡᱟᱨᱟ ᱯᱟᱨᱴᱤᱥᱤᱯᱮᱴ ᱠᱚᱨᱮᱪᱷᱮ ᱛᱟদের নাম আমি বলে দিচ্ছি একবার। ᱥᱩᱢᱤᱨᱚᱱ ᱢᱩᱨᱢᱩ, ᱚᱜᱚᱢ ᱥᱚᱨᱮᱱ, ᱯᱨᱚᱛᱤᱠ ᱥᱚᱨᱮᱱ, ᱥᱩᱨᱚᱡᱤᱛ ᱦᱟᱸᱥᱫᱟ, ᱚᱪᱤᱱᱛᱚ ᱢᱩᱨᱢᱩ, ᱱᱟᱨᱟᱭᱚᱱ ᱴᱩᱰᱩ, ᱵᱤᱯᱞᱚᱵ ᱦᱟᱸᱥᱫᱟ, ᱦᱤᱢᱟᱝᱥᱩ ᱦᱮᱢᱵᱨᱚᱢ, ᱯᱨᱚᱬᱚᱵ ᱦᱟᱸᱥᱫᱟ, ᱥᱩᱵᱷᱚᱝᱠᱚᱨ ᱵᱟᱥᱠᱮ, ᱚᱡᱚᱭ ᱵᱟᱥᱠᱮ, ᱚᱪᱤᱱᱛᱚ ᱢᱩᱨᱢᱩ, ᱫᱤᱵᱮᱱᱫᱩ ᱥᱚᱨᱮᱱ, ᱥᱩᱠᱟᱱᱛᱚ ᱠᱤᱥᱠᱩ, ᱚᱢᱚᱨ ᱦᱟᱸᱥᱫᱟ, ᱤᱵᱟᱱ ᱢᱩᱨᱢᱩ᱾ ᱚᱱᱟ ᱦᱩᱭᱩᱜᱼᱟ᱾ ᱟᱨ ᱱᱚᱣᱟ ᱠᱷᱮᱞᱟ ᱫᱚ ᱪᱮᱫ ᱞᱮᱠᱟ ᱯᱨᱚᱛᱮᱠ ᱥᱮᱨᱢᱟ ᱜᱮ ᱦᱩᱭᱩᱜ ᱠᱟᱱᱟ? ᱯᱨᱚᱛᱮᱠ ᱥᱮᱨᱢᱟ ᱜᱮ ᱦᱩᱭᱩᱜ ᱠᱟᱱᱟ, ᱦᱮᱸ᱾ ᱛᱚ ᱴᱷᱤᱠ ᱜᱮᱭᱟ, ᱟᱯᱮ ᱫᱚ ᱱᱚᱣᱟ ᱠᱷᱮᱞᱟ, ᱢᱟᱱᱮ ᱠᱷᱮᱞ ᱤᱭᱟᱹ ᱨᱮ ᱢᱮᱱᱟᱜ ᱯᱮᱭᱟ, ᱢᱟᱱᱮ ᱠᱷᱮᱞ ᱦᱚᱪᱚᱭ ᱯᱮ ᱯᱚᱨᱤᱪᱟᱞᱚᱱᱟ ᱨᱮ᱾ ᱢᱚᱱᱮ ᱠᱚᱨᱤ ᱛᱚ ᱱᱟᱯᱟᱭ ᱠᱚᱡ ᱛᱮ ᱠᱷᱮᱞ ᱦᱚᱪᱚᱭ ᱯᱮ᱾ ᱟᱨ ᱪᱮᱫ ᱠᱚ ᱦᱩᱭᱩᱜ ᱠᱟᱱᱟ, ᱢᱤᱭᱩᱡᱤᱠᱟᱞ ᱪᱮᱭᱟᱨ ᱢᱮᱱᱟᱜᱼᱟ? ᱥᱯᱮᱥᱟᱞ ᱨᱮᱥᱮᱨ ᱠᱷᱮᱛᱨᱮ ᱠᱳᱱᱳ ᱨᱚᱠᱚᱢ ᱥᱯᱟᱭᱤᱠ ᱵᱮᱵᱚᱦᱟᱨ ᱠᱚᱨᱟ ᱡᱟᱵᱮ ᱱᱟ᱾ ᱮᱭ ᱡᱩᱫᱤ ᱠᱳᱱᱳ ᱯᱨᱚᱛᱤᱡᱳᱜᱤ 200 ᱢᱤᱴᱟᱨ ᱨᱮᱥᱮ ᱥᱯᱟᱭᱤᱠ ᱤᱭᱩᱡᱽ ᱠᱚᱨᱮ ᱛᱷᱟᱠো, ᱛᱟᱦᱚᱞᱮ ᱠᱟᱪᱷᱮ ᱚᱱᱩᱨᱳᱫᱷ, ᱛᱳᱢᱨᱟ ᱥᱯᱟᱭᱤᱠ ᱪᱷᱟᱲᱟ ᱛᱳᱢᱟদেরকে ᱯᱨᱚᱛᱤᱡᱳগিতায় অংশগ্রহণ করতে হবে। 200 মিটার রেসে কোনো স্পাইক ᱠᱚ পার্টিসিপেট করা যাবে না। ᱴᱷᱤᱠ ᱜᱮᱭᱟ, ᱟᱨᱚ ᱪᱮᱫ ᱠᱚ ᱦᱩᱭᱩᱜᱼᱟ খালি পায়ে পার্টিসিপেট করতে হবে। যদি কোনো প্রতিযোগী স্পাইক পরে ইভেন্ট পার্টিসিপেট করছো, অবিলম্বে ᱟᱨ ᱧᱩᱛᱩᱢ ᱠᱟᱹᱴᱤᱡ ᱮ ᱞᱟᱹᱭᱟ, ᱟᱨ ᱪᱮᱫ ᱞᱮᱠᱟᱭ ᱵᱩᱡᱷᱟᱹᱣ ᱮᱫᱟ ᱚᱱᱟᱜᱮ᱾ ᱢᱟᱹᱭ, ᱧᱩᱛᱩᱢ ᱪᱮᱫ? ᱤᱧᱟᱹᱜ ᱧᱩᱛᱩᱢ ᱫᱚ ᱯᱚᱞᱤ ᱥᱚᱨᱮᱱ᱾ ᱚ, ᱯᱚᱞᱤ ᱥᱚᱨᱮᱱ᱾ ᱟᱨ ᱱᱚᱜᱼᱚᱭ ᱥᱯᱳᱨᱴᱥ ᱦᱩᱭᱩᱜ ᱠᱟᱱᱟ, ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱯᱮ ᱵᱩᱡᱷᱟᱹᱣ ᱮᱫᱟ? ᱟᱨ ᱱᱚᱣᱟ ᱫᱚ ᱱᱚᱣᱟ ᱥᱚᱢᱚᱭ ᱜᱮ ᱦᱩᱭᱩᱜᱼᱟ ᱥᱮ ᱟᱫᱚ ᱠᱟᱹᱴᱤᱡ ᱫᱮᱨᱤ ᱠᱟᱱᱟ ᱡᱟᱹᱱᱤᱡ, ᱠᱟᱹᱴᱤᱡ ᱞᱟᱦᱟ ᱧᱚᱜ ᱞᱮᱱᱠᱷᱟᱱ ᱵᱷᱟᱜᱮ ᱠᱚᱜᱼᱟ ᱵᱟᱝ? ᱟᱨ ᱴᱷᱤᱠ ᱜᱮᱭᱟ, ᱟᱨᱚ ᱟᱯᱮ ᱟᱨᱚ ᱠᱩᱞᱤ ᱵᱟᱲᱟ ᱞᱮᱠᱚ ᱜᱮ᱾ ᱴᱷᱤᱠ ᱜᱮᱭᱟ, ᱟᱭᱢᱟ ᱥᱟᱨᱦᱟᱣ᱾ ᱟᱯᱮ ᱫᱚ ᱚᱱᱟ ᱞᱟᱭᱤᱱ ᱫᱷᱟᱨᱮ ᱫᱷᱟᱨᱮ ᱛᱮ ᱛᱤᱸᱜᱩᱱ ᱛᱟᱵᱚᱱ ᱯᱮ᱾ ᱱᱚᱣᱟ 200 ᱢᱤᱴᱟᱨ ᱫᱟᱹᱲ ᱠᱚᱢᱯᱞᱤᱴ ᱞᱟᱹᱜᱤᱫ ᱛᱮ চলছে মেন্স ওপেন টু অল ক্যাটাগরির 200 মিটার রেস। ᱱᱚᱣᱟ ᱫᱚ ᱦᱩᱭᱱᱟ 200 ᱢᱤᱴᱟᱨ ᱨᱮᱥ᱾ ᱛᱚᱞ, ᱛᱚᱞ, ᱛᱚᱞ᱾ ᱜᱚᱰᱟ ᱨᱮᱱᱟᱜ ᱯᱚᱥᱪᱤᱢ ᱱᱟᱠᱷᱟ ᱨᱮ ᱦᱩᱭᱩᱜ ᱠᱟᱱᱟ᱾ ᱱᱚᱣᱟ ᱫᱚ 200 ᱢᱤᱴᱟᱨ ᱨᱮᱥ ᱦᱩᱭᱩᱜ ᱠᱟᱱ ᱛᱟᱠᱚᱣᱟ ᱠᱚᱲᱟ ᱜᱤᱫᱽᱨᱟᱹ ᱦᱟᱸᱜ᱾ ᱱᱤᱛᱚᱜ ᱫᱚ ᱴᱩᱠᱩᱡ ᱫᱟᱞ ᱦᱩᱭᱩᱜ ᱠᱟᱱᱟ, ᱴᱩᱠᱩᱡ ᱫᱟᱞ᱾ ᱚᱨᱩᱱ ᱦᱮᱢᱵᱨᱚᱢ, ᱤᱵᱷᱟᱱ ᱢᱩᱨᱢᱩ, ᱵᱤᱥᱣᱚᱱᱟᱛᱷ ᱴᱩᱠᱩᱡ ᱫᱟᱞ᱾ ᱢᱩᱨᱢᱩ, ᱥᱚᱯᱛᱚᱨᱥᱤ ᱰᱟᱸᱰᱟ ᱠᱚ ᱥᱟᱵ ᱠᱟᱫᱮᱭᱟ ᱦᱮᱢᱵᱨᱚᱢ, ᱢᱤᱫᱴᱟᱝ᱾ ᱯᱨᱚᱥᱮᱱᱡᱤᱛ ᱦᱟᱸᱥᱫᱟ, ᱨᱟᱡᱽᱠᱩᱢᱟᱨ ᱢᱟᱱᱰᱤ, ᱱᱚᱨᱮᱥ ᱢᱩᱨᱢᱩ, ᱛᱩᱯᱷᱟᱱ ᱴᱩᱰᱩ, ᱢᱟᱨᱥᱟᱞ ᱦᱟᱸᱥᱫᱟ᱾ ওকে নিয়েছে। কে নিয়েছে? ᱟᱦᱞᱟ᱾ ও। ওই যাইবো, আমার নাম ᱫᱟᱞ ᱠᱮᱫᱟᱭ, ᱫᱟᱞ ᱠᱮᱫᱟᱭ᱾ ᱟᱹᱪᱩᱨᱮ ᱠᱟᱱᱟ ᱠᱚ, ᱛᱚᱞ ᱠᱟᱛᱮ ᱫᱚᱠᱚ ᱟᱹᱪᱩᱨ ᱠᱮᱫᱮᱭᱟ ᱢᱤᱫ ᱫᱷᱟᱣ᱾ ᱱᱤᱛᱚᱜ ᱫᱚ ᱦᱟᱯᱟ ᱠᱚ ᱥᱟᱵ ᱠᱟᱫᱮᱭᱟ, ᱜᱚᱜ ᱠᱟᱫᱟᱭ, ᱦᱤᱡᱩᱜ ᱠᱟᱱᱟᱭ᱾ ᱥᱟᱢᱟᱝ ᱥᱮᱫ, ᱥᱟᱢᱟᱝ ᱥᱮᱫ ᱨᱮ ᱦᱤᱡᱩᱜ ᱠᱟᱱᱟᱭ, ᱧᱮᱞᱮ ᱠᱟᱱᱟ ᱯᱮ᱾ ᱟᱨ ᱱᱩᱠᱩ ᱧᱮᱞᱮᱫ ᱠᱚᱣᱟ ᱯᱮ ᱪᱮᱫ ᱞᱮᱠᱟ ᱦᱚᱲ ᱠᱚ ᱦᱮᱡ ᱠᱟᱱᱟ᱾ ᱛᱚ ᱚᱱᱟ ᱦᱤᱥᱟᱹᱵ ᱛᱮᱫᱚ ᱦᱚᱲ ᱫᱚ ᱛᱮᱦᱮᱧ ᱵᱟᱹᱱᱩᱜ ᱠᱚᱣᱟ ᱚᱱᱠᱟ ᱫᱚ᱾ ᱟᱨ ᱵᱟᱹᱭ ᱵᱟᱹᱭ ᱛᱮ ᱛᱟᱲᱟᱢ ᱫᱟᱭ, ᱟᱹᱰᱤ ᱥᱚᱡᱷᱮ ᱥᱚᱡᱷᱮ ᱜᱮ ᱛᱟᱲᱟᱢ ᱫᱟᱭ᱾ ᱥᱚᱡᱷᱮ ᱜᱮ ᱦᱤᱡᱩᱜ ᱠᱟᱱᱟᱭ, ᱥᱚᱡᱷᱮ ᱜᱮ ᱮᱠᱫᱚᱢ᱾ ᱦᱚᱸᱜᱼᱚ ᱠᱟᱱᱟ᱾ ᱥᱚᱡᱷᱮ ᱜᱮ᱾ ᱵᱟᱝ ᱫᱚ ᱴᱩᱠᱩᱡ ᱮ ᱧᱮᱞ ᱧᱟᱢ ᱠᱟᱫ ᱥᱮ ᱪᱮᱫ? ᱥᱮ ᱪᱮᱫ ᱞᱮᱠᱟ? ᱩᱱᱤ ᱫᱚ ᱡᱚᱠᱷᱟ ᱡᱚᱠᱷᱟ ᱛᱮ ᱪᱟᱞᱟᱜ ᱠᱟᱱᱟᱭ, ᱡᱚᱠᱷᱟ ᱡᱚᱠᱷᱟ ᱛᱮ ᱪᱟᱞᱟᱜ ᱠᱟᱱᱟᱭ᱾ ᱵᱟᱝ ᱫᱚᱭ ᱧᱮᱞ ᱠᱟᱫ ᱥᱮ ᱪᱮᱫ? ᱵᱟᱝ, ᱵᱟᱝ, ᱵᱟᱝ᱾ ᱯᱟᱨᱚᱢ ᱤᱫᱤ ᱠᱮᱫ ᱜᱮᱭᱟᱭ, ᱯᱟᱨᱚᱢ ᱤᱫᱤ ᱠᱮᱫᱟᱭ᱾ ᱯᱟᱨᱚᱢ ᱤᱫᱤ ᱠᱮᱫᱟᱭ, ᱯᱟᱨᱚᱢ ᱤᱫᱤ ᱠᱮᱫᱟᱭ, ᱫᱟᱞ ᱠᱮᱫᱟᱭ᱾ ᱱᱚᱣᱟ ᱫᱚ ᱩᱭᱠᱮᱴ ᱪᱟᱯᱟᱫ ᱦᱩᱭᱩᱜ ᱠᱟᱱᱟ ᱠᱚᱲᱟ ᱜᱤᱫᱽᱨᱟᱹᱣᱟᱜ᱾ ᱜᱚᱰᱟ ᱨᱮᱱᱟᱜ ᱯᱮᱭᱟ ᱴᱷᱟᱶ ᱨᱮ ᱱᱚᱣᱟ ᱫᱷᱟᱨᱮ ᱫᱚ ᱠᱚᱲᱟ ᱜᱤᱫᱽᱨᱟᱹ ᱠᱚ ᱡᱟᱣᱨᱟ ᱠᱟᱱᱟ᱾ ᱜᱚᱰᱟ ᱨᱮᱱᱟᱜ ᱛᱟᱞᱟᱢᱟᱞᱟ ᱨᱮ ᱪᱟᱞᱟᱜ ᱠᱟᱱᱟ ᱦᱤᱴᱤᱝ ᱫᱟ ᱩᱭᱠᱮᱴ ᱠᱚᱢᱯᱤᱴᱤᱥᱚᱱ᱾ ᱡᱟᱦᱟᱸ ᱠᱚ ᱞᱟᱹᱭᱟᱜ ᱠᱟᱱᱟ᱾ ᱜᱚᱰᱟ ᱨᱮᱱᱟᱜ ᱩᱭᱠᱮᱴ ᱪᱟᱯᱟᱫ᱾ ᱯᱩᱨᱩᱵ ᱱᱟᱠᱷᱟ ᱨᱮ ᱪᱟᱞᱟᱜ ᱠᱟᱱᱟ ᱥᱚᱴ ᱯᱟᱴ ᱠᱚᱢᱯᱤᱴᱤᱥᱚᱱ᱾ ᱜᱚᱰᱟ ᱨᱮᱱᱟᱜ ᱯᱚᱥᱪᱤᱢ ᱱᱟᱠᱷᱟ ᱨᱮ ᱪᱟᱞᱟᱜ ᱠᱟᱱᱟ ᱦᱤᱴᱤᱝ ᱫᱟ ᱯᱚᱴ ᱠᱚᱢᱯᱤᱴᱤᱥᱚᱱ᱾ ᱱᱚᱣᱟ ᱫᱷᱟᱨᱮ ᱫᱚ ᱩᱭᱠᱮᱴ ᱪᱟᱯᱟᱫ ᱦᱩᱭᱩᱜ ᱠᱟᱱᱟ ᱟᱨ ᱱᱚᱣᱟ ᱫᱷᱟᱨᱮ ᱫᱚ, ᱦᱟᱱᱟ ᱫᱷᱟᱨᱮ ᱫᱚ ᱴᱷᱤᱞᱤ ᱫᱤᱯᱤᱞ, ᱴᱷᱤᱞᱤ ᱫᱤᱯᱤᱞ ᱫᱚ ᱟᱹᱣᱨᱤᱭᱟᱜᱼᱟ᱾ ᱴᱩᱠᱩᱡ ᱫᱟᱞ ᱦᱩᱭᱱᱟ, ᱴᱩᱠᱩᱡ ᱫᱟᱞ ᱫᱚ ᱢᱩᱪᱟᱹᱫ ᱮᱱᱟ᱾ ᱢᱩᱪᱟᱹᱫ ᱫᱚ ᱟᱹᱣᱨᱤ ᱢᱩᱪᱟᱹᱫᱚᱜᱼᱟ᱾ ᱚᱱᱟ ᱫᱚ ᱮᱦᱚᱵ, ᱢᱟᱱᱮ, ᱥᱟᱹᱨᱫᱤ ᱠᱟᱱᱟ ᱱᱤᱛᱚᱜ ᱫᱚ᱾ ᱥᱟᱹᱨᱫᱤ ᱠᱟᱱᱟ ᱴᱩᱠᱩᱡ ᱫᱟᱞ᱾ ᱠᱤᱪᱷᱩ ᱤᱵᱷᱮᱱᱴ ᱨᱮ ᱧᱩᱛᱩᱢ ᱵᱟᱝ ᱧᱩᱨ ᱠᱟᱱ ᱠᱷᱟᱹᱛᱤᱨ ᱛᱮ ᱱᱤᱛᱚᱜ ᱫᱚ ᱟᱵᱚᱭᱤᱡ ᱱᱩᱭ ᱟᱦᱞᱟ ᱴᱩᱰᱩ, ᱡᱟᱦᱟᱸ ᱥᱤᱱᱮᱢᱟ ᱨᱤᱱᱤᱡ ᱟᱨᱴᱤᱥᱴ, ᱮᱠᱴᱨᱮᱥ ᱡᱟᱦᱟᱸᱭ ᱵᱚᱱ ᱢᱮᱛᱟᱭ ᱠᱟᱱᱟ, ᱧᱮᱞ ᱠᱟᱫᱮᱭᱟ ᱵᱚᱱ, ᱩᱱᱤ ᱱᱤᱛᱚᱜ ᱫᱚᱭ ᱪᱟᱞᱟᱜ ᱠᱟᱱᱟᱭ᱾ ᱴᱩᱠᱩᱡ ᱮ ᱵᱟᱝ ᱫᱚᱭ ᱞᱮᱠᱷᱟ ᱟᱹᱜᱩ ᱠᱟᱫ, ᱟᱹᱰᱤ ᱫᱷᱟᱣ ᱦᱮᱡ ᱥᱮᱱ ᱱᱟᱭ ᱛᱚ, ᱡᱚᱠᱷᱟ ᱡᱚᱠᱷᱟ ᱛᱮ ᱪᱟᱞᱟᱜ ᱠᱟᱱᱟ᱾ ᱧᱮᱞᱮ ᱠᱟᱱᱟ ᱯᱮ ᱚᱠᱟ ᱞᱮᱠᱟᱭ ᱡᱚᱠᱷᱟᱭᱮᱫᱟ, ᱚᱠᱟ ᱞᱮᱠᱟᱭ ᱡᱚᱠᱷᱟᱭᱮᱫᱟ᱾ ᱵᱟᱝ ᱫᱚᱭ ᱫᱤᱥᱟᱹᱭᱮᱫ, ᱵᱟᱝ ᱫᱚᱭ ᱧᱮᱧᱮᱞ ᱠᱟᱱ ᱥᱮ ᱪᱮᱫ, ᱵᱟᱝ ᱞᱟᱹᱭᱚᱜ ᱠᱟᱱᱟ᱾ ᱪᱟᱞᱟᱜ ᱠᱟᱱᱟᱭ, ᱪᱟᱞᱟᱜ ᱠᱟᱱᱟᱭ, ᱥᱚᱡᱷᱮ ᱜᱮ ᱪᱟᱞᱟᱜ ᱠᱟᱱᱟᱭ, ᱥᱚᱡᱷᱮ ᱜᱮ ᱪᱟᱞᱟᱜ ᱠᱟᱱᱟᱭ᱾ ᱟᱨ ᱴᱟᱜ ᱚᱯᱷ ᱣᱟᱨ ᱟᱭᱳ ᱦᱚᱲ ᱠᱚ ᱞᱟᱹᱜᱤᱫ ᱟᱨ ᱵᱟᱵᱟ ᱦᱚᱲ ᱠᱚ ᱞᱟᱹᱜᱤᱫ᱾ ᱠᱟᱹᱴᱤᱡ ᱥᱩᱨ ᱨᱮ ᱪᱟᱞᱟᱣᱮᱱ ᱜᱮᱭᱟ, ᱱᱚᱣᱟ ᱠᱚ ᱤᱵᱷᱮᱱᱴ ᱨᱮ ᱱᱤᱛᱚᱜ ᱦᱚᱸ ᱧᱩᱛᱩᱢ ᱦᱟᱛᱟᱣ ᱪᱟᱞᱟᱜ ᱠᱟᱱᱟ᱾ ᱡᱩᱫᱤ ᱦᱚᱸ ᱚᱠᱚᱭ ᱦᱚᱸᱯᱮ ᱨᱟᱹᱥᱠᱟᱹᱜ ᱠᱟᱱᱟ, ᱞᱚᱜᱚᱱ ᱢᱟᱪᱷᱟ ᱟᱞᱮᱭᱟᱜ ᱨᱮᱡᱤᱥᱴᱨᱮᱥᱚᱱ ᱰᱮᱥᱠ ᱨᱮ ᱦᱮᱡ ᱠᱟᱛᱮ ᱟᱯᱮᱭᱟᱜ ᱧᱩᱛᱩᱢ ᱚᱞ᱾ ᱟᱨ ᱢᱤᱫ ᱦᱚᱲᱟᱜ ᱵᱚᱱ ᱧᱮᱞ ᱧᱟᱢᱟ, ᱱᱩᱭ ᱫᱚ ᱦᱩᱭᱩᱜ ᱠᱟᱱᱟᱭ ᱥᱚᱯᱱᱟ, ᱥᱚᱯᱱᱟ ᱦᱟᱸᱥᱫᱟ᱾ ᱱᱩᱭ ᱦᱚᱸᱭ ᱪᱷᱩᱴᱟᱹᱣ ᱠᱟᱱᱟ ᱩᱞᱴᱟᱹ ᱥᱮᱫ᱾ ᱱᱩᱭ ᱫᱚ ᱚᱠᱟ ᱥᱮᱱ ᱪᱚᱱᱟᱜ ᱦᱚᱲ ᱠᱚᱭ ᱫᱟᱞ ᱠᱚᱣᱟ ᱠᱷᱟᱱ, ᱱᱩᱠᱩ ᱫᱚ ᱦᱚᱲ ᱧᱮᱞ ᱛᱮ ᱪᱟᱞᱟᱜ ᱠᱟᱱᱟ, ᱵᱚᱛᱚᱨ ᱛᱮᱠᱚ ᱫᱟᱹᱲ ᱡᱚᱝ ᱠᱟᱱᱟ, ᱦᱟᱱᱠᱩ ᱥᱟᱦᱟ ᱡᱚᱝ ᱠᱟᱱᱟ ᱠᱚ᱾ ᱦᱟᱱᱠᱩ, ᱩᱱᱠᱩ ᱫᱚ ᱯᱤᱴᱟᱹᱣ ᱠᱚᱜᱮᱭᱟ ᱠᱷᱟᱡ᱾ ᱢᱤᱫ ᱫᱷᱟᱣ ᱮᱢᱟ ᱠᱚᱣᱟ ᱱᱩᱠᱩ ᱫᱚ᱾ ᱩᱱᱤ ᱫᱚ ᱦᱚᱲ ᱜᱮ ᱯᱟᱸᱡᱟᱭᱮᱫ ᱠᱚᱣᱟ, ᱦᱚᱲᱮ ᱯᱟᱸᱡᱟ ᱠᱮᱫ ᱠᱚᱣᱟᱭ᱾ ᱫᱟᱞ ᱠᱚᱣᱟᱭ, ᱫᱟᱞ ᱠᱚᱣᱟᱭ, ᱚᱪᱚᱜ ᱯᱮ, ᱚᱪᱚᱜ ᱯᱮ, ᱚᱪᱚᱜ ᱯᱮ, ᱚᱪᱚᱜ ᱯᱮ᱾ ᱫᱟᱞ ᱠᱮᱫ ᱠᱚᱣᱟᱭ, ᱛᱤᱸᱜᱩ ᱠᱟᱱ ᱜᱮᱭᱟ, ᱚᱠᱟ ᱥᱮᱱ ᱮ ᱪᱟᱞᱟᱜᱼᱟ ᱪᱤᱱᱛᱟᱹᱭᱮᱫᱟᱭ᱾ ᱛᱚ ᱞᱟᱸᱫᱟᱭ ᱫᱟᱠᱚ ᱟᱹᱰᱤ ᱜᱟᱱ ᱦᱚᱲ ᱠᱚ᱾ ᱛᱚ ᱚᱠᱟ ᱥᱮᱫ ᱮ ᱪᱟᱞᱟᱜᱼᱟ? ᱟᱫᱚ ᱥᱟᱵᱮ ᱯᱮ ᱮᱱᱛᱮᱫ, ᱱᱩᱠᱩ ᱡᱟᱦᱟᱸᱭ ᱯᱮ ᱠᱷᱮᱞ ᱦᱚᱪᱚᱭᱮᱫᱟ, ᱥᱟᱵᱮ ᱯᱮ᱾ ᱟᱫᱚ ᱮᱱᱦᱚᱸ ᱠᱚ ᱦᱩᱨᱥᱤᱞ ᱵᱟᱠᱚ ᱚᱨᱚᱝᱟᱭ ᱠᱟᱱᱟ᱾ ᱴᱷᱤᱠ ᱜᱮᱭᱟ, ᱱᱚᱣᱟ ᱫᱚ ᱱᱚᱝᱠᱟᱱ ᱜᱮᱭᱟ ᱠᱷᱮᱞᱟ, ᱟᱭᱢᱟ ᱜᱮ ᱢᱮᱱᱟᱜ ᱠᱚᱣᱟ, ᱩᱱᱟᱹᱜ ᱫᱚ ᱟᱫᱚ ᱩᱫᱩᱜ ᱵᱟᱝ ᱜᱟᱱᱚᱜ ᱠᱟᱱᱟ᱾ ᱴᱷᱤᱠ ᱜᱮᱭᱟ, ᱚᱠᱟ ᱥᱮᱱᱮ ᱪᱟᱞᱟᱣ ᱮᱱᱟ? ᱛᱚ ᱴᱚᱯᱤᱠ ᱯᱮ ᱧᱮᱞ ᱮᱫᱟ ᱦᱟᱸᱰᱮ, ᱦᱟᱱᱛᱮ ᱨᱮ ᱢᱮᱱᱟᱜᱼᱟ᱾ ᱛᱚ ᱢᱮᱱᱠᱷᱟᱱ ᱩᱱᱤ ᱫᱚ ᱦᱟᱱᱮ ᱯᱚᱥᱪᱤᱢ ᱥᱮᱫ ᱥᱮᱴᱮᱨ ᱠᱮᱫᱟ᱾ ᱱᱩᱭ ᱛᱚᱨᱟᱱ ᱧᱮᱞ ᱧᱟᱢᱮᱫ ᱠᱚᱣᱟ ᱯᱮ, ᱱᱚᱰᱮ ᱠᱚ ᱛᱤᱸᱜᱩ ᱟᱠᱟᱱᱟ ᱟᱭᱢᱟ ᱜᱮ᱾ ᱱᱩᱭ ᱛᱚᱨᱟᱱ, ᱱᱩᱭ ᱫᱚ ᱟᱞᱮ ᱠᱤᱢᱤᱱ ᱛᱟᱞᱮ᱾ ᱱᱤᱛᱚᱜ ᱱᱟ ᱵᱤᱱ ᱦᱤᱡᱩᱜ ᱠᱟᱱᱟ? ᱚ, ᱫᱚ ᱴᱩᱠᱩᱡ ᱫᱟᱞ ᱠᱚ ᱦᱩᱭᱩᱜ ᱠᱟᱱᱟ᱾ ᱮᱱᱟᱝ ᱠᱷᱚᱱᱟᱜ ᱟᱭᱳ ᱞᱟᱹᱭᱫᱟ, "ᱛᱤᱨᱮ ᱪᱚ ᱠᱤᱱ ᱦᱤᱡᱩᱜᱼᱟ, ᱛᱤᱨᱮ ᱪᱚ᱾" ᱟᱨ ᱧᱮᱞ ᱠᱟᱫᱟᱭ ᱯᱮ, ᱱᱩᱭ ᱫᱚ ᱵᱟᱹᱦᱩ ᱛᱟᱞᱮ ᱟᱨ ᱱᱩᱭ ᱫᱚ ᱵᱟᱹᱵᱩ ᱛᱟᱞᱮ, ᱵᱷᱟᱹᱜᱽᱱᱟᱹ ᱠᱟᱱ ᱛᱟᱞᱮᱭᱟ᱾ ᱱᱤᱛᱚᱜ ᱫᱚ ᱥᱟᱛᱨᱟᱜᱟᱪᱷᱤ ᱨᱤᱱᱤᱡ ᱡᱟᱦᱟᱸᱭ ᱱᱟᱭᱠᱮ ᱮᱨᱟ ᱠᱟᱱᱟᱭ, ᱛᱟᱲᱟᱢ ᱟᱹᱜᱩᱭᱮᱫᱟ, ᱩᱱᱤ ᱫᱚ ᱧᱮᱞ ᱛᱮᱦᱚᱸ ᱵᱚᱛᱚᱨ ᱜᱮᱢ ᱧᱮᱞᱮᱭᱟ, ᱟᱹᱰᱤ ᱡᱟᱸᱫᱽᱨᱮᱞᱟᱭ ᱠᱤᱱᱛᱩ᱾ ᱧᱮᱞᱮ ᱠᱟᱱᱟ ᱯᱮ, ᱦᱟᱯᱟᱭ ᱜᱚᱜ ᱠᱟᱫᱟᱭ᱾ ᱴᱷᱮᱸᱜᱟ ᱫᱚ ᱟᱹᱰᱤ ᱢᱟᱨᱟᱝ ᱜᱮᱭᱟ ᱥᱮ, ᱱᱚᱣᱟ ᱴᱷᱮᱸᱜᱟ ᱦᱚᱸ ᱧᱮᱞᱮᱫ ᱜᱮᱭᱟ ᱯᱮ, ᱛᱟᱲᱟᱢ ᱠᱟᱫᱟᱭ᱾ ᱫᱮᱠᱷᱤ ᱱᱩᱭ ᱫᱚ ᱚᱠᱟ ᱥᱮᱱᱮ ᱪᱟᱞᱟᱜ ᱛᱟᱵᱚᱱᱟ, ᱚᱠᱚᱭ ᱠᱚᱭ ᱫᱟᱞ ᱠᱚᱣᱟᱜ ᱠᱷᱟᱱ᱾ ᱫᱟᱹᱲ ᱠᱮᱫᱟ ᱠᱚ, ᱵᱟᱭ ᱥᱮᱴᱮᱨ ᱫᱟᱲᱮᱭᱟᱫᱟ᱾ ᱱᱩᱭ ᱵᱟᱹᱦᱩᱭ ᱫᱟᱞ ᱠᱮᱫᱟ, ᱠᱤᱱᱛᱩ ᱵᱟᱭ ᱯᱚᱥᱟᱜ ᱫᱟᱲᱮᱭᱟᱫᱟᱭ, ᱴᱩᱠᱩᱡ ᱵᱟᱭ ᱫᱟᱞ ᱯᱚᱥᱟᱜ ᱠᱟᱫᱟ, ᱵᱟᱝ ᱥᱮ? ᱟᱨ ᱱᱚᱰᱮ ᱧᱮᱞᱮᱫ ᱠᱚᱣᱟ ᱵᱚᱱ ᱟᱭᱢᱟ ᱧᱮᱧᱮᱞ ᱱᱩᱠᱩ ᱠᱩᱲᱤ ᱜᱤᱫᱽᱨᱟᱹ ᱠᱚ, ᱵᱟᱹᱦᱩ ᱠᱚ, ᱢᱟᱹᱭ ᱠᱚ, ᱡᱷᱚᱛᱚ ᱜᱮ ᱢᱮᱱᱟᱜ ᱠᱚᱣᱟ᱾ ᱟᱨ ᱦᱟᱯᱮ ᱱᱩᱜᱼᱩ ᱱᱩᱭ ᱢᱟᱹᱭ ᱥᱮ ᱵᱟᱹᱦᱩᱭ ᱦᱩᱭᱩᱜᱼᱟᱭ, ᱡᱟᱭᱦᱳᱠ, ᱛᱚ ᱪᱮᱫ ᱞᱮᱠᱟᱭ ᱵᱩᱡᱷᱟᱹᱣ ᱮᱫᱟ? ᱱᱚᱰᱮ ᱪᱮᱫ ᱞᱮᱠᱟ ᱵᱤᱱ ᱵᱩᱡᱷᱟᱹᱣ ᱮᱫᱟ? ᱵᱷᱟᱜᱮ ᱜᱮᱞᱤᱧ ᱵᱩᱡᱷᱟᱹᱣ ᱮᱫᱟ, ᱡᱮᱦᱮᱛᱩ ᱱᱚᱣᱟ ᱫᱚ ᱯᱳᱭᱞᱳ ᱫᱤᱱ, ᱢᱟᱱᱮ ᱯᱳᱭᱞᱳ ᱯᱷᱟᱨᱥᱴ ᱴᱟᱭᱤᱢ ᱠᱟᱱ ᱛᱤᱧᱟ, ᱛᱚ ᱱᱟᱣᱟ ᱮᱠᱥᱯᱤᱨᱤᱭᱮᱱᱥ, ᱵᱷᱟᱜᱮ ᱜᱮᱧ ᱵᱩᱡᱷᱟᱹᱣ ᱮᱫᱟ, ᱢᱚᱡᱽ ᱜᱮᱧ ᱵᱩᱡᱷᱟᱹᱣ ᱮᱫᱟ᱾ ᱟᱪᱪᱷᱟ, ᱟᱪᱪᱷᱟ᱾ ᱟᱨ ᱱᱚᱣᱟ ᱠᱚᱨᱮ ᱦᱚᱸ ᱤᱧᱟᱹᱜ ᱢᱮᱱᱟᱜᱼᱟ᱾ ᱚ, ᱟᱢ ᱦᱚᱸ ᱢᱮᱱᱟᱢᱟ? ᱟᱪᱪᱷᱟ, ᱴᱷᱤᱠ ᱜᱮᱭᱟ, ᱪᱚᱞᱚ, ᱟᱢ ᱫᱟᱞ ᱞᱮ ᱛᱟᱵᱚᱱ ᱢᱮ᱾ ᱦᱮᱸ, ᱛᱚ ᱦᱚᱸᱜᱼᱚᱭ ᱱᱚᱰᱮ ᱪᱟ ᱦᱚᱸ ᱧᱟᱢᱚᱜ ᱠᱟᱱᱟ, ᱦᱚᱸᱜᱼᱚᱭ ᱞᱮᱵᱩ ᱪᱟ, ᱦᱚᱸᱜᱼᱚᱭ ᱱᱚᱣᱟ ᱨᱮ ᱠᱮᱴᱞᱤ ᱢᱮᱱᱟᱜᱼᱟ, ᱟᱨ ᱱᱚᱰᱮ ᱜᱮ ᱞᱚᱞᱚ ᱫᱟᱜ, ᱟᱨ ᱱᱚᱣᱟ ᱦᱩᱭᱩᱜ ᱠᱟᱱ ᱛᱟᱭᱟ ᱨᱚ ᱪᱟ, ᱨᱚ ᱪᱟ ᱟᱨ ᱞᱮᱵᱩ ᱠᱚ ᱦᱚᱸᱜᱼᱚᱭ ᱧᱮᱞ ᱠᱟᱱᱟ ᱠᱚ᱾ দাদা, কেমন লাগছে? কেমন লাগছে? ভালো লাগছে, খুব ভালো লাগছে। আচ্ছা। আপনাদের প্রোগ্রামগুলো খুবই ভালো হয়। ᱟᱪᱪᱷᱟ, ᱟᱪᱪᱷᱟ, ᱴᱷᱤᱠ ᱟᱪᱷᱮ᱾ ᱛᱚ ᱧᱮᱞ ᱠᱮᱫ ᱛᱟᱵᱚᱱᱟ ᱯᱮ, ᱞᱟᱹᱭ ᱠᱮᱫᱟᱭ, ᱛᱚ ᱪᱟ ᱧᱩ ᱦᱩᱭᱩᱜ ᱠᱟᱱᱟ, ᱦᱟᱯᱮ᱾ ᱱᱤᱛᱚᱜ ᱫᱚ ᱦᱚᱸᱜᱼᱚᱭ ᱪᱟ ᱞᱮ ᱧᱩᱭᱫᱟ, ᱧᱮᱞ ᱫᱟᱯᱮ, ᱞᱮᱵᱩ ᱪᱟ, ᱟᱹᱰᱤ ᱪᱮᱦᱨᱟ ᱵᱩᱡᱷᱟᱹᱜ ᱠᱟᱱᱟ᱾ ᱟᱹᱰᱤ ᱪᱮᱦᱨᱟ ᱵᱩᱡᱷᱟᱹᱜ ᱠᱟᱱᱟ ᱵᱟᱝ? ᱛᱟᱨᱟᱥᱤᱧ ᱟᱠᱟᱱᱟ, ᱪᱟ ᱧᱩ ᱴᱟᱭᱤᱢ ᱜᱮ᱾ ᱟᱨ ᱪᱮᱫ ᱠᱚ ᱞᱟᱹᱭᱟ, ᱡᱮ ᱦᱚᱸᱜᱼᱚᱭ ᱱᱩᱱ ᱫᱤᱱ ᱯᱚᱨᱮ ᱱᱚᱣᱟ ᱫᱚ ᱱᱤᱛᱚᱜ ᱫᱚ ᱜᱚᱨᱚᱢ ᱯᱟᱲᱟᱣ ᱜᱚᱫ ᱠᱟᱱᱟ᱾ ᱱᱚᱣᱟ ᱪᱮᱫ ᱞᱮᱠᱟ ᱯᱮ ᱵᱩᱡᱷᱟᱹᱣ ᱮᱫᱟ ᱱᱚᱰᱮ? ᱜᱚᱨᱚᱢ ᱫᱚ ᱫᱚᱢᱮ ᱫᱚ ᱵᱟᱝ ᱧᱩᱨᱩᱜ ᱠᱟᱱᱟ, ᱠᱤᱱᱛᱩ ᱵᱮᱥ ᱜᱮ ᱵᱩᱡᱷᱟᱹᱜ ᱠᱟᱱᱟ᱾ ᱟᱹᱰᱤ ᱫᱤᱱ ᱯᱚᱨᱮ ᱦᱩᱭᱩᱜ ᱠᱟᱱᱟ ᱛᱚ, ᱦᱳᱭ᱾ ᱚᱱᱟ ᱠᱷᱟᱹᱛᱤᱨ ᱛᱮ ᱟᱨᱠᱤ᱾ ᱱᱚᱣᱟ ᱫᱚ ᱡᱟᱹᱱᱤᱡ ᱠᱟᱹᱴᱤᱡ ᱞᱟᱦᱟ ᱦᱩᱭ ᱞᱮᱱᱠᱷᱟᱱ ᱵᱷᱟᱜᱮ ᱠᱚᱜᱼᱟ᱾ ᱡᱮᱨᱮᱫ ᱡᱮᱨᱮᱫ ᱵᱚᱱ ᱧᱮᱞ ᱠᱮᱭᱟ, ᱦᱮᱸ ᱵᱟᱝ? ᱵᱮᱲᱟ ᱵᱮᱲᱟ ᱨᱮᱵᱚᱱ ᱦᱮᱡ ᱠᱚᱜᱼᱟ, ᱟᱫᱚ ᱚᱱᱟ ᱫᱚ ᱵᱟᱝ ᱟᱨ ᱦᱩᱭ ᱱᱩᱠᱤᱱ ᱞᱮᱱᱟ᱾ ᱛᱟᱨᱟᱱ, ᱮᱭ ᱡᱮ, ᱮᱭ, ᱱᱩᱭ ᱛᱟᱨᱟᱱ, ᱱᱩᱭ ᱫᱚ ᱟᱞᱮ ᱴᱩᱰᱩ ᱢᱟᱹᱭ ᱠᱟᱱᱟᱭ, ᱪᱮᱫᱠᱟ ᱞᱟᱸᱫᱟᱭᱮᱫᱟᱭ, ᱮᱭ᱾ ᱧᱩᱛᱩᱢ ᱞᱟᱹᱭ ᱛᱟᱢ, ᱧᱩᱛᱩᱢ, ᱧᱩᱛᱩᱢ? ᱟᱧᱪᱟᱨ᱾ ᱟᱧᱪᱟᱨ᱾ ᱟᱨ ᱱᱩᱭ ᱢᱟᱹᱭ, ᱟᱢᱟᱜ ᱢᱟᱹᱭ ᱧᱩᱛᱩᱢ? ᱵᱚᱨᱱᱟᱞᱤ᱾ ᱦᱮᱸ? ᱵᱚᱨᱱᱟᱞᱤ᱾ ᱵᱚᱨᱱᱟᱞᱤ᱾ ᱚ, ᱟᱹᱰᱤ ᱱᱟᱯᱟᱭ ᱧᱩᱛᱩᱢ᱾ ᱴᱷᱤᱠ ᱜᱮᱭᱟ, ᱟᱨᱚ ᱪᱮᱫ ᱠᱚ ᱦᱩᱭᱩᱜᱼᱟ ᱧᱮᱞᱟᱵᱚᱱ᱾ ᱦᱟᱯᱮ ᱱᱚᱰᱮ ᱱᱩᱠᱩ ᱵᱟᱹᱦᱩ ᱛᱟᱠᱚ, ᱢᱟᱹᱭ ᱛᱟᱠᱚ ᱢᱮᱱᱟᱜ ᱠᱚᱣᱟ, ᱵᱟᱹᱦᱩ ᱛᱟᱠᱚ ᱢᱮᱱᱟᱜ ᱠᱚᱣᱟ᱾ ᱛᱚ ᱟᱹᱰᱤ ᱜᱟᱱ, ᱟᱹᱰᱤ ᱜᱟᱱ ᱢᱮᱱᱟᱜ ᱠᱚᱣᱟ, ᱞᱟᱡᱟᱜ ᱠᱟᱱᱟ ᱠᱚ᱾ ᱟᱨ ᱪᱟ ᱠᱚ ᱧᱩᱭᱫᱟ᱾ ᱪᱟ ᱫᱚ ᱪᱮᱫ ᱞᱮᱠᱟ ᱦᱩᱭ ᱠᱟᱱᱟ? ᱪᱟ ᱪᱮᱫ ᱞᱮᱠᱟ? ᱟᱹᱰᱤ ᱵᱷᱟᱜᱮ᱾ ᱢᱚᱥᱞᱟ ᱫᱤᱭᱮ ᱪᱟ ᱫᱚ ᱟᱹᱰᱤ ᱵᱷᱟᱜᱮ ᱵᱩᱡᱷᱟᱹᱜ ᱠᱟᱱᱟ᱾ ᱟᱪᱪᱷᱟ᱾ ᱟᱨ ᱱᱚᱜᱼᱚᱭ ᱯᱮ ᱦᱮᱡ ᱠᱟᱱᱟ, ᱱᱚᱣᱟ ᱥᱯᱳᱨᱴᱥ ᱦᱩᱭᱩᱜ ᱠᱟᱱᱟ ᱱᱚᱰᱮᱱᱟᱜ, ᱛᱚ ᱪᱮᱫ ᱞᱮᱠᱟ ᱯᱮ ᱵᱩᱡᱽ ᱫᱟ? ᱵᱷᱟᱜᱮ ᱜᱮ᱾ ᱧᱩᱛᱩᱢ ᱠᱚᱯᱮ ᱮᱢ ᱠᱟᱫᱟ ᱥᱮ ᱵᱟᱝ? ᱦᱮᱸ, ᱮᱢ ᱠᱟᱫᱟᱞᱮ, ᱠᱤᱱᱛᱩ ᱵᱟᱞᱮ ᱫᱟᱲᱮ ᱠᱟᱜᱼᱟ᱾ ᱚ, ᱟᱞᱚᱯᱮ ᱪᱤᱱᱛᱟᱹᱭᱟ, ᱟᱨᱚ ᱦᱤᱡᱩᱜ ᱠᱟᱱ ᱵᱚᱪᱷᱚᱨ ᱟᱨᱚ ᱦᱩᱭᱩᱜᱼᱟ, ᱟᱨᱚ ᱧᱮᱞ ᱛᱟᱵᱚᱱ ᱯᱮ᱾ ᱟᱨ ᱱᱚᱣᱟ ᱫᱷᱟᱨᱮ ᱠᱷᱚᱱ ᱱᱚᱛᱮ᱾ ᱦᱮᱸ᱾ ᱟᱪᱪᱷᱟ᱾ Musical chair. ᱚ, ᱢᱤᱣᱡᱤᱠᱟᱞ ᱪᱮᱭᱟᱨ, ᱚᱱᱟ ᱠᱚᱫᱚ ᱟᱹᱣᱨᱤ ᱦᱩᱭᱩᱜᱼᱟ ᱵᱟᱝ? ᱟᱪᱪᱷᱟ᱾ ᱟᱨ ᱱᱩᱭ ᱵᱚᱱ ᱠᱩᱞᱤᱭᱮᱭᱟ, ᱚᱠᱟ ᱠᱷᱚᱱᱮ ᱦᱮᱡ ᱟᱠᱟᱱᱟ? ᱢᱟᱱᱮ ᱚᱠᱟ ᱠᱷᱚᱱ, ᱱᱚᱛᱮ ᱨᱮᱜᱮᱢ ᱛᱟᱦᱮᱱᱟ ᱥᱮ ᱚᱠᱟᱨᱮ? ᱤᱧ ᱫᱚ ᱱᱚᱰᱮ ᱜᱤᱧ ᱛᱟᱦᱮᱱᱟ᱾ ᱚ, ᱱᱚᱰᱮ ᱜᱮᱢ ᱛᱟᱦᱮᱱᱟ ᱵᱟᱝ? ᱤᱧ ᱫᱚ ᱱᱚᱰᱮ ᱜᱮ᱾ ᱵᱟᱯᱞᱟ ᱠᱟᱛᱮ ᱱᱚᱣᱟ ᱯᱨᱚᱛᱷᱚᱢ ᱵᱟᱨ᱾ ᱚ, ᱢᱟᱱᱮ ᱵᱟᱯᱞᱟ ᱠᱟᱛᱮ ᱱᱚᱣᱟ, ᱢᱟᱱᱮ ᱯᱳᱭᱞᱳ ᱦᱚᱸᱜᱼᱚᱢ ᱧᱮᱞ ᱫᱟ ᱵᱟᱝ? ᱦᱳᱭ᱾ ᱱᱚᱣᱟ ᱨᱮ᱾ ᱛᱚ ᱵᱷᱟᱜᱮ ᱜᱤᱧ ᱵᱩᱡᱷᱟᱹᱣ ᱮᱫᱟ᱾ ᱯᱷᱟᱭᱱᱟᱞ ᱨᱮ ᱟᱫᱚ ᱵᱟᱹᱧ ᱫᱟᱲᱮ ᱞᱮᱱᱟ᱾ ᱚ᱾ ᱥᱮᱴᱮᱨ ᱥᱮᱴᱮᱨ ᱛᱮᱜᱮ ᱮᱴᱟᱜ ᱥᱮᱫ ᱤᱧ ᱢᱚᱦᱰᱟᱭᱮᱱᱟ᱾ ᱟᱪᱪᱷᱟ᱾ ᱦᱮᱸ, ᱟᱨ ᱱᱚᱣᱟ ᱫᱚ ᱟᱨ ᱠᱟᱹᱴᱤᱡ ᱨᱟᱵᱟᱝ ᱨᱮ ᱦᱩᱭ ᱞᱮᱱᱠᱷᱟᱱ ᱵᱷᱟᱜᱮ ᱠᱚᱜᱼᱟ, ᱵᱟᱝ ᱥᱮ? ᱦᱳᱭ᱾ ᱦᱳᱭ, ᱦᱳᱭ᱾ ᱴᱷᱤᱠ ᱜᱮᱭᱟ, ᱥᱟᱱᱟᱢ ᱠᱚ ᱟᱹᱰᱤ ᱟᱭᱢᱟ ᱥᱟᱨᱦᱟᱣ᱾ ᱟᱨ ᱱᱚᱣᱟ ᱪᱟ ᱠᱟᱹᱴᱤᱡ ᱠᱟᱹᱴᱤᱡ ᱨᱮᱭᱟᱲ ᱨᱮᱭᱟᱲ ᱵᱩᱡᱷᱟᱹᱜ ᱠᱟᱱᱟ ᱱᱟᱥᱮ ᱱᱟᱥᱮ, ᱛᱚ ᱪᱟ ᱧᱩ ᱦᱩᱭᱩᱜ ᱠᱟᱱᱟ, ᱟᱹᱰᱤ ᱢᱚᱡᱽ ᱵᱩᱡᱷᱟᱹᱜ ᱠᱟᱱᱟ᱾ ᱟᱪᱪᱷᱟ, ᱱᱚᱛᱮ ᱨᱮᱠᱚ ᱛᱤᱸᱜᱩ ᱠᱟᱱᱟ ᱱᱩᱠᱩ ᱵᱟᱹᱦᱩ ᱜᱤᱫᱽᱨᱟᱹ ᱛᱟᱠᱚ ᱢᱮᱱᱟᱜ ᱠᱚᱣᱟ, ᱟᱨ ᱡᱚᱛᱚ, ᱟᱨ ᱧᱮᱞᱮᱫ ᱠᱚᱣᱟ ᱯᱮ ᱩᱱᱠᱩ ᱯᱮ ᱦᱚᱲ ᱫᱚ, ᱟᱨ ᱩᱱᱤ ᱫᱚ ᱢᱟᱹᱭ ᱠᱟᱱᱟᱭ, ᱡᱟᱶᱟᱭ ᱮᱨᱟ᱾ ᱛᱚ ᱱᱚᱰᱮ ᱪᱮᱫ ᱞᱮᱠᱟ ᱯᱮ ᱵᱩᱡᱷᱟᱹᱣ ᱮᱫᱟ? ᱢᱟᱱᱮ ᱛᱮᱦᱮᱧ ᱱᱚᱜᱼᱚᱭ ᱥᱯᱳᱨᱴᱥ ᱦᱩᱭᱩᱜ ᱠᱟᱱᱟ ᱥᱟᱱᱛᱟᱲᱟᱜ, ᱚᱠᱟ ᱞᱮᱠᱟ ᱯᱮ ᱵᱩᱡᱽ ᱮᱫᱟ? ᱟᱹᱰᱤ ᱪᱮᱦᱨᱟ ᱵᱩᱡᱷᱟᱹᱜ ᱠᱟᱱᱟ ᱵᱟᱝ? ᱛᱚ ᱧᱩᱛᱩᱢ ᱠᱚᱯᱮ ᱮᱢ ᱠᱟᱫᱟ ᱥᱮ ᱵᱟᱝ? ᱦᱮᱸ, ᱮᱢ ᱟᱠᱟᱫ ᱜᱮᱭᱟᱞᱮ᱾ ᱚ, ᱟᱨ ᱪᱮᱫ ᱠᱚᱨᱮ ᱯᱮ ᱧᱟᱢ ᱠᱟᱫᱟ ᱥᱮ ᱟᱨ ᱵᱟᱯᱮ ᱫᱟᱲᱮ ᱠᱟᱫᱟ? ᱚ, ᱟᱨ ᱟᱹᱵᱤᱱ? ᱟᱹᱵᱤᱱ ᱢᱟ ᱟᱹᱰᱤ ᱢᱟᱨᱟᱝ ᱵᱤᱱ ᱧᱮᱞᱚᱜ ᱠᱟᱱᱟ ᱮᱠᱫᱚᱢ᱾ ᱟᱨ ᱪᱮᱫ ᱠᱚ ᱚᱱᱠᱟᱱᱟᱜ, ᱟᱨ ᱪᱮᱫ ᱵᱤᱱ ᱮᱢ ᱠᱟᱫᱟ ᱧᱩᱛᱩᱢ ᱠᱚ? ᱮᱢ ᱦᱩᱭ ᱠᱟᱱᱟ ᱵᱟᱝ? ᱪᱮᱫ ᱠᱚ ᱢᱮᱱᱟᱜᱼᱟ ᱠᱷᱮᱞᱟ? ক্যাশ কিংবা অনলাইন দুটো রাস্তায় অপশন আছে, আপনারা ক্যাশ ᱢᱟᱱᱮ ᱡᱟᱦᱟᱸ ᱵᱟᱵᱮᱨ ᱚᱨ, ᱦᱳᱭ, ᱵᱟᱵᱮᱨ ᱚᱨ ᱢᱮᱱᱟᱜᱼᱟ᱾ ᱛᱟᱦᱚᱞᱮ ᱚᱱᱟ ᱨᱮ ᱧᱩᱛᱩᱢ ᱵᱤᱱ ᱮᱢ ᱠᱟᱫᱟ ᱵᱟᱝ? আমাদের কাছে আপনার ᱟᱪᱪᱷᱟ, ᱟᱪᱪᱷᱟ, ᱴᱷᱤᱠ ᱜᱮᱭᱟ, ᱧᱮᱞᱟᱵᱚᱱ ᱱᱟᱜ ᱪᱮᱫ ᱞᱮᱠᱟ ᱢᱟᱱᱮ ᱵᱟᱵᱮᱨ ᱨᱮᱱᱟᱜ ᱚᱨ ᱦᱩᱭᱩᱜᱼᱟ᱾ ᱛᱚ ᱥᱟᱱᱟᱢ ᱠᱚᱛᱮ ᱱᱟᱜ ᱧᱮᱞ ᱛᱟᱵᱚᱱ ᱯᱮ, ᱴᱷᱤᱠ ᱜᱮᱭᱟ, ᱴᱷᱤᱠ ᱜᱮᱭᱟ, ᱧᱮᱞ ᱛᱟᱵᱚᱱ ᱯᱮ᱾ ᱪᱚᱞᱚ, ᱱᱚᱰᱮ ᱫᱚ ᱱᱚᱜᱼᱚᱭ ᱴᱷᱤᱞᱤ ᱫᱤᱯᱤᱞ, ᱴᱷᱤᱞᱤ ᱠᱚ ᱫᱤᱯᱤᱞ ᱞᱟᱹᱜᱤᱫ ᱱᱩᱠᱩ ᱦᱟᱛᱟᱣ ᱠᱟᱱᱟ ᱠᱚ, ᱵᱟᱪᱷᱟᱣ ᱡᱚᱝ ᱠᱟᱱᱟ ᱠᱚ ᱠᱟᱹᱦᱱᱩᱢ ᱠᱚ, ᱟᱨ ᱴᱷᱤᱞᱤ ᱠᱚ ᱫᱤᱯᱤᱞ ᱠᱟᱫᱟ᱾ ᱟᱪᱪᱷᱟ, ᱴᱷᱤᱞᱤ ᱨᱮ ᱫᱟᱜ ᱢᱮᱱᱟᱜᱼᱟ ᱥᱮ ᱪᱮᱫ? ᱚ, ᱫᱟᱜ ᱫᱚᱠᱚ ᱮᱢᱟ᱾ ᱱᱩᱠᱩ ᱧᱮᱞᱮᱫ ᱠᱚᱣᱟ ᱯᱮ, ᱟᱭᱢᱟ ᱜᱮᱭᱟ ᱠᱚ᱾ ᱦᱟᱯᱮ ᱱᱤᱛᱚᱜ ᱵᱤᱸᱰᱤ ᱠᱚᱠᱚ ᱵᱟᱪᱷᱟᱣ ᱡᱚᱝ ᱠᱟᱱᱟ᱾ ᱟᱨ ᱚᱠᱟ ᱞᱮᱠᱟ ᱠᱚ ᱫᱟᱹᱲᱟᱜ ᱠᱷᱟᱱ ᱟᱯᱮ ᱵᱟᱯᱮ ᱫᱟᱲᱮᱭᱟᱜᱼᱟ, ᱚᱱᱠᱟ ᱠᱚ ᱫᱟᱹᱲ ᱫᱟᱲᱮᱭᱟᱜᱼᱟ᱾ ᱛᱟᱨᱯᱚᱨᱮ ᱧᱮᱞ ᱠᱚᱣᱟ ᱵᱚᱱ ᱱᱟᱜ ᱠᱷᱟᱱ᱾ ᱱᱚᱣᱟ ᱥᱳᱞᱳ ᱥᱟᱭᱠᱮᱞ, ᱡᱟᱦᱟᱸ ᱠᱚ ᱞᱟᱹᱭᱫᱟ ᱨᱮᱥ, ᱚᱱᱟ ᱮᱦᱚᱵᱚᱜ ᱠᱟᱱᱟ᱾ ᱱᱩᱠᱩ ᱯᱮ ᱧᱮᱞᱮᱫ ᱠᱚᱣᱟ ᱯᱟᱨᱴᱤᱥᱤᱯᱮᱱᱴ ᱠᱚ, ᱡᱟᱦᱟᱸ ᱛᱤᱱᱟᱹᱜ ᱧᱩᱛᱩᱢ ᱠᱚᱠᱚ ᱮᱢ ᱠᱟᱫᱟ, ᱚᱠᱟ ᱞᱮᱠᱟ ᱠᱚ ᱞᱟᱜᱟᱭᱮᱫ ᱠᱚᱣᱟ᱾ ᱱᱤᱛᱚᱝ ᱫᱚ ᱥᱴᱟᱨᱴ ᱮᱱᱟ ᱥᱳᱞᱳ ᱥᱟᱭᱠᱮᱞ ᱨᱮᱥ᱾ ᱱᱤᱛᱚᱜ ᱫᱚ ᱱᱚᱜᱼᱚᱭ ᱥᱴᱟᱨᱴ ᱠᱮᱫᱟ ᱠᱚ ᱥᱳᱞᱳ ᱥᱟᱭᱠᱮᱞ᱾ ᱧᱮᱞᱮᱫ ᱠᱚᱣᱟ ᱯᱮ, ᱞᱟᱜᱟ ᱠᱟᱜᱼᱟ ᱠᱚ, ᱟᱹᱰᱤ ᱟᱢᱫᱟ ᱠᱚ, 14ᱴᱤ ᱜᱟᱱ ᱢᱮᱱᱟᱜ ᱠᱚᱣᱟ᱾ ᱵᱤᱱᱟᱹ ᱯᱮᱰᱮᱞ ᱛᱮ ᱱᱚᱣᱟ ᱫᱚ ᱞᱟᱜᱟ, ᱵᱤᱱᱟᱹ ᱯᱮᱰᱮᱞ ᱛᱮ ᱞᱟᱜᱟ, ᱵᱤᱱᱟᱹ ᱯᱮᱰᱮᱞ ᱛᱮ ᱞᱟᱜᱟ᱾ ᱟᱨ ᱚᱠᱚᱭ ᱡᱟᱸᱜᱟ ᱫᱚᱦᱚᱭᱟ ᱩᱱᱤ ᱫᱚ ᱵᱟᱝ ᱜᱟᱱᱚᱜ ᱛᱟᱭᱟ᱾ স্লো সাইকেল রেস চলছে, তার পরবর্তী ইভেন্ট হওয়ার কথা ছিল ব্যালেন্স রেস। বিশেষ কারণবশত আমরা সেই রেসটিকে বিলম্বিত করছি। ᱱᱚᱝᱠᱟ ᱠᱟᱛᱮ ᱜᱮᱠᱚ ᱥᱮᱴᱮᱨᱚᱜ ᱠᱷᱟᱱ ᱱᱩᱠᱩ᱾ আমাদের ᱱᱩᱠᱩ ᱨᱤᱞᱮ ᱨᱮᱥ ᱮᱦᱚᱵᱚᱜ ᱠᱟᱱᱟ᱾ ᱫᱟᱹᱲ ᱞᱟᱹᱜᱤᱫ ᱟᱠᱚ ᱱᱩᱠᱩ᱾ ᱛᱤᱸᱜᱩ ᱠᱟᱱᱟ ᱠᱚ ᱯᱩᱱ ᱦᱚᱲ᱾ শুরু হচ্ছে বহু প্রতীক্ষিত mixed relay race. Mixed relay race, relay race. ᱟᱫᱚ ᱠᱚ ᱨᱮᱰᱤ ᱠᱟᱱᱟ᱾ ᱛᱚ ᱦᱟᱱᱠᱟ ᱛᱮᱫᱚ ᱟᱫᱚ ᱵᱟᱝ ᱧᱮᱞᱚᱜ ᱠᱟᱱᱟ᱾ প্রতিযোগীদের করতালি দিয়ে উৎসাহিত করুন আপনারা। টান টান উত্তেজনায় চলছে চারটি দলের মধ্যে মিক্সড রিলে রেস এবং তার অন্তিম পর্যায়ে এর মধ্যে থেকেই বেছে নেওয়া হবে সেরা সেরাকে। ᱱᱩᱭ ᱢᱟᱹᱭ ᱱᱟᱜ ᱮ ᱫᱤᱯᱤᱞ ᱠᱟᱛᱮ ᱫᱟᱹᱲᱟ ᱱᱟᱜ, ᱚᱠᱟ ᱞᱮᱠᱟᱭ ᱫᱟᱹᱲᱟᱜ ᱠᱷᱟᱱ ᱧᱮᱞᱮ ᱛᱟᱵᱚᱱᱟ ᱯᱮ᱾ ᱟᱨ ᱱᱩᱭ ᱫᱚ ᱯᱨᱟᱭᱤᱡᱽ ᱜᱮ ᱯᱨᱚᱛᱮᱠ ᱵᱚᱪᱷᱚᱨ ᱜᱮ ᱦᱟᱛᱟᱣ ᱜᱮᱭᱟᱭ᱾ ᱟᱹᱰᱤ ᱜᱟᱱ ᱵᱮᱞᱮᱱᱥ ᱢᱮᱱᱟᱜ ᱛᱟᱭᱟ᱾ ᱢᱤᱠᱥᱰ ᱨᱤᱞᱮ ᱨᱮᱥᱮ ᱱᱤᱛᱚᱝ ᱫᱚ ᱱᱚᱜᱼᱚᱭ ᱵᱮᱞᱮᱱᱥ ᱨᱮᱥ ᱦᱩᱭᱩᱜ ᱞᱟᱹᱜᱤᱫ᱾ ᱴᱷᱤᱞᱤ ᱫᱤᱯᱤᱞ ᱠᱟᱛᱮ ᱫᱟᱹᱲ᱾ ᱱᱩᱠᱩ ᱯᱮ ᱧᱮᱞᱮᱫ ᱠᱚᱣᱟ, ᱱᱚᱰᱮ 12 ᱡᱚᱱ ᱢᱮᱱᱟᱜ ᱠᱚᱣᱟ, 12 ᱡᱚᱱ ᱠᱟᱛᱮ ᱠᱚ ᱦᱟᱹᱴᱤᱧ ᱠᱟᱜ ᱠᱚᱣᱟ᱾ ᱟᱨ ᱢᱤᱫ ᱫᱷᱟᱣ ᱦᱩᱭᱩᱜᱼᱟ, ᱱᱚᱣᱟ ᱫᱚ ᱤᱭᱟᱹ ᱦᱩᱭᱩᱜ ᱠᱟᱱᱟ, ᱢᱟᱱᱮ ᱯᱷᱟᱥᱴ ᱵᱮᱪ ᱟᱨ ᱥᱮᱠᱮᱱᱰ ᱵᱮᱪ ᱢᱮᱱᱟᱜᱼᱟ ᱟᱨ ᱢᱤᱫᱴᱟᱝ᱾ ᱱᱩᱠᱩ 12 ᱡᱚᱱ ᱠᱟᱛᱮ ᱢᱮᱱᱟᱜ ᱠᱚᱣᱟ᱾ স্টার্টিং পয়েন্টে চলে যান। 12 ᱡᱚᱱ ᱟᱨ ᱛᱟᱭᱚᱢ ᱨᱮ ᱱᱚᱣᱟ ᱦᱤᱴ ᱦᱩᱭᱩᱜᱼᱟ, ᱛᱟᱨᱯᱚᱨᱮ ᱱᱟᱜ ᱦᱩᱭᱩᱜᱼᱟ ᱯᱷᱟᱭᱱᱮᱞ᱾ ᱱᱩᱠᱩ ᱪᱮᱛᱟᱱ ᱨᱮ ᱟᱨᱚ ᱠᱷᱟᱱ ᱯᱷᱟᱭᱱᱮᱞ ᱦᱩᱭᱩᱜᱼᱟ᱾ ᱥᱩᱢᱚᱛᱤ ᱦᱟᱸᱥᱫᱟ, ᱥᱤᱢᱟ ᱢᱟᱱᱰᱤ, ᱟᱨᱟᱫᱷᱚᱱᱟ ᱢᱩᱨᱢᱩ, ᱚᱯᱚᱨᱱᱟ ᱢᱩᱨᱢᱩ, ᱥᱩᱞᱚᱛᱟ ᱵᱟᱥᱠᱮ, ᱥᱩᱞᱚᱛᱟ ᱦᱟᱸᱥᱫᱟ, ᱵᱤᱱᱟᱯᱟᱱᱤ ᱥᱚᱨᱮᱱ, ᱜᱤᱛᱟ ᱦᱟᱸᱥᱫᱟ, ᱩষᱟ ᱦᱮᱢᱵᱨᱚᱢ, ᱥᱩᱥᱚᱢᱟ ᱢᱟᱱᱰᱤ, ᱢᱤᱱᱚᱛᱤ ᱦᱟᱸᱥᱫᱟ, ᱢᱟᱞᱚᱛᱤ ᱢᱟᱱᱰᱤ, ᱠᱚᱵᱤᱛᱟ ᱥᱚᱨᱮᱱ ᱠᱤᱥᱠᱩ, ᱤᱵᱟᱱᱟ ᱦᱟᱸᱥᱫᱟ, ᱴᱷᱟᱠᱩᱨᱢᱩᱱᱤ ᱥᱚᱨᱮᱱ, ᱥᱩᱞᱮᱠᱷᱟ ᱢᱩᱨᱢᱩ, ᱢᱚᱫᱷᱩᱢᱤᱛᱟ ᱢᱩᱨᱢᱩ, ᱢᱚᱧᱡᱩ ᱦᱟᱸᱥᱫᱟ, ᱱᱚᱵᱚᱱᱤᱛᱟ ᱦᱟᱸᱥᱫᱟ, ᱢᱤᱱᱚᱛᱤ ᱥᱚᱨᱮᱱ, ᱥᱚᱠᱩᱱᱛᱚᱞᱟ ᱢᱩᱨᱢᱩ, নীলিমা মুর্মু। প্রতিযোগীদের বলা হচ্ছে মাঠের পশ্চিম প্রান্তে যেখানে ব্যালেন্স রেসের স্টার্টিং পয়েন্ট, সেখানে উপস্থিত হতে। ᱱᱤᱛᱚᱜ ᱫᱚ ᱥᱴᱟᱨᱴᱤᱝ ᱠᱷᱤᱞᱤ-ᱰᱤᱯᱤᱞ, ভাগ্য পরীক্ষার সুযোগ এখনো রয়েছে আমাদের কাছে। ᱱᱚᱣᱟ ᱫᱚ ᱯᱳᱭᱞᱳ ᱦᱩᱭᱱᱟ, ᱱᱚᱣᱟ ᱫᱚ ᱦᱤᱴ᱾ ᱛᱟᱨᱯᱚᱨᱮ ᱟᱨ ᱢᱤᱫᱴᱟᱝ ᱵᱮᱪ ᱢᱮᱱᱟᱜᱼᱟ, ᱚᱱᱟ ᱫᱟᱹᱲ ᱠᱟᱛᱮ ᱟᱵᱟᱨ ᱯᱷᱟᱭᱱᱮᱞ ᱦᱩᱭᱩᱜᱼᱟ᱾ ᱪᱚᱞᱚ, ᱚᱱᱟᱴᱟᱜ ᱵᱚᱱ ᱧᱮᱞ ᱞᱮᱜᱮ, ᱟᱨ ᱢᱤᱫᱴᱟᱝ ᱵᱮᱪ᱾ ᱱᱩᱠᱩ ᱧᱮᱞᱮᱫ ᱠᱚᱣᱟ ᱯᱮ, ᱱᱩᱠᱩ ᱫᱚ ᱥᱮᱠᱮᱱᱰ ᱵᱮᱪ᱾ ᱱᱤᱛᱚᱜ ᱱᱩᱠᱩᱣᱟᱜ ᱦᱚᱸ ᱦᱤᱴ ᱦᱩᱭᱩᱜᱼᱟ, ᱦᱤᱴ ᱠᱟᱛᱮ ᱯᱷᱟᱭᱱᱮᱞ ᱦᱩᱭᱩᱜ ᱛᱟᱠᱚᱣᱟ᱾ অনুষ্ঠিত হলো, তার ক্যাপ্টেনদের উদ্দেশ্যে আমাদের অনুরোধ, আপনারা আমাদের স্টেজের সামনে ᱱᱚᱣᱟ ᱨᱮ 12 ᱡᱚᱱ ᱢᱮᱱᱟᱜ ᱠᱚᱣᱟ᱾ ᱞᱟᱦᱟ ᱨᱮᱱᱟᱜ 12 ᱡᱚᱱ, ᱱᱚᱣᱟ 12 ᱡᱚᱱ᱾ মিক্সড রিলেতে প্রথম দ্বিতীয় যারা হয়েছে তাদের টিম মেম্বারদের অনুরোধ করছি, তোমরা আমাদের স্টেজের সামনে চলে এসো। ᱱᱤᱛᱚᱜᱟᱜ ᱠᱷᱮᱞᱟ᱾ ᱱᱤᱛᱚᱜ ᱫᱚ ᱱᱩᱠᱩᱣᱟᱜ ᱫᱚ ᱫᱚᱥᱟᱨᱟᱜ ᱠᱟᱱᱟ, ᱦᱤᱴ ᱦᱩᱭᱩᱜ ᱠᱟᱱ ᱛᱟᱠᱚᱣᱟ᱾ ᱟᱵᱟᱨ ᱯᱷᱟᱭᱱᱮᱞ ᱨᱮ ᱛᱟᱦᱞᱮ ᱱᱚᱣᱟ ᱠᱷᱚᱱᱟᱜ ᱯᱮ ᱦᱚᱲ ᱠᱚ ᱨᱟᱠᱟᱵᱼᱟ ᱟᱨ ᱦᱟᱱᱟᱴᱟᱜ ᱯᱮᱭᱟ ᱠᱚ ᱨᱟᱠᱟᱵ ᱠᱟᱱᱟ, ᱛᱚ ᱩᱱᱠᱩᱣᱟᱜ ᱟᱵᱟᱨ ᱯᱷᱟᱭᱱᱮᱞ ᱦᱩᱭᱩᱜᱼᱟ᱾ ᱪᱚᱞᱚ, ᱚᱠᱟ ᱞᱮᱠᱟ ᱠᱚ ᱫᱟᱹᱲ ᱮᱫᱟ᱾ ᱱᱤᱛᱚᱜ ᱫᱚ ᱱᱩᱠᱩ ᱫᱚ ᱯᱷᱟᱭᱱᱮᱞ ᱞᱟᱹᱜᱤᱫ ᱠᱚ ᱠᱷᱮᱞ ᱠᱟᱱᱟ, ᱢᱟᱱᱮ ᱫᱟᱹᱲ ᱞᱟᱹᱜᱤᱫ ᱟᱠᱚ ᱴᱷᱤᱞᱤ ᱫᱤᱯᱤᱞ ᱠᱟᱛᱮ᱾ ᱱᱩᱠᱩ ᱧᱮᱞᱮᱫ ᱠᱚᱣᱟ ᱯᱮ, ᱱᱩᱠᱩ ᱫᱚ ᱱᱤᱛᱚᱜ ᱫᱚ ᱵᱟᱨᱭᱟ ᱦᱤᱴ ᱠᱟᱛᱮ ᱫᱟᱹᱲᱟᱠᱚ᱾ ᱫᱟᱹᱲ ᱫᱟᱠᱚ᱾ ᱫᱟᱹᱲ ᱠᱮᱫᱟ ᱠᱚ᱾ ᱚᱠᱟ ᱠᱚᱯᱮ ᱧᱟᱢ ᱠᱮᱫᱟ? ᱩষᱟ ᱦᱮᱢᱵᱨᱚᱢ ᱯᱷᱟᱥᱴ, ᱥᱮᱠᱮᱱᱰ᱾ ᱥᱮᱠᱮᱱᱰ ᱱᱤᱭᱚᱛᱤ ᱦᱟᱸᱥᱫᱟ, ᱩষᱟ᱾ ᱢᱟ, ᱧᱮᱞᱮ ᱯᱮ ᱦᱟᱸᱜ ᱛᱟᱨᱟ᱾ ᱢᱟ, ᱢᱟ, ᱢᱟ᱾ ᱦᱳᱭ, ᱱᱩᱭ ᱫᱚ ᱦᱩᱭᱩᱜ ᱠᱟᱱᱟᱭ ᱯᱷᱟᱥᱴ᱾ ᱢᱟᱱᱮ ᱱᱩᱠᱤᱱ ᱫᱚ ᱫᱷᱤᱨᱤ ᱫᱤᱯᱤᱞ ᱛᱮ ᱮᱠᱫᱚᱢ ᱯᱷᱟᱥᱴ᱾ ᱧᱮᱞᱮ ᱠᱤᱱᱟ ᱯᱮ ᱦᱩᱭ ᱠᱟᱱᱟ᱾ ᱱᱩᱠᱩ, ᱱᱟᱛᱮ, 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 ᱱᱟᱛᱮ᱾ ᱱᱩᱠᱩ ᱯᱮ ᱧᱮᱞᱮᱫ ᱠᱚᱣᱟ? ᱱᱩᱠᱩ ᱠᱚ ᱦᱩᱭᱩᱜ ᱠᱟᱱᱟ ᱠᱚ, ᱱᱩᱭ ᱫᱚ ᱦᱩᱭᱩᱜ ᱠᱟᱱᱟ ᱯᱷᱟᱥᱴ, ᱟᱨ ᱱᱩᱭ ᱫᱚ ᱠᱟᱱᱟ ᱥᱮᱠᱮᱱᱰ, ᱟᱨ ᱱᱩᱭ ᱫᱚ ᱠᱟᱱᱟ ᱛᱷᱟᱨᱰ᱾ ᱱᱩᱠᱩ ᱥᱟᱞᱟᱜ, ᱱᱩᱠᱩ ᱧᱮᱞ ᱡᱚᱢᱟᱣ ᱠᱟᱱᱟ, ᱚᱱᱟ ᱥᱟᱨᱴᱤᱯᱷᱤᱠᱮᱴ ᱥᱮ ᱯᱨᱟᱭᱤᱡᱽ ᱰᱤᱥᱴᱨᱤᱵᱤᱭᱩᱥᱚᱱ ᱚᱱᱟ ᱛᱟᱞᱟ ᱨᱮᱵᱚᱱ ᱠᱚᱨᱟᱣ ᱢᱟ᱾ ᱛᱟᱨᱯᱚᱨᱮ ᱯᱮᱭᱟ ᱢᱮᱜᱟ ᱤᱵᱷᱮᱱᱴ ᱵᱟᱹᱠᱤ ᱢᱮᱱᱟᱜᱼᱟ᱾ ᱢᱤᱫ ᱦᱩᱭᱩᱜ ᱠᱟᱱᱟ ᱢᱤᱭᱩᱡᱤᱠᱮᱞ ᱪᱮᱭᱟᱨ, ᱢᱤᱫᱴᱟᱝ ᱴᱟᱜ ᱚᱯᱷ ᱣᱟᱨ ᱢᱮᱱ, ᱟᱨ ᱴᱟᱜ ᱚᱯᱷ ᱣᱤᱢᱮᱱ ᱤᱵᱷᱮᱱᱴ, ᱯᱮᱭᱟ ᱢᱮᱡᱚᱨ ᱤᱵᱷᱮᱱᱴ ᱵᱟᱹᱠᱤ ᱢᱮᱱᱟᱜᱼᱟ᱾ ᱚᱱᱟ ᱛᱟᱞᱟᱨᱮ ᱠᱤᱪᱷᱩ ᱯᱨᱟᱭᱤᱡᱽ ᱰᱤᱥᱴᱨᱤᱵᱤᱭᱩᱥᱚᱱ ᱵᱚᱱ ᱞᱟᱦᱟ ᱠᱟᱜ ᱢᱟ᱾ ᱱᱤᱛᱚᱜ ᱯᱨᱟᱭᱤᱡᱽ 200 ᱢᱤᱴᱟᱨ ᱨᱮᱥ ᱢᱮᱱᱥ, 200 ᱢᱤᱴᱟᱨ ᱨᱮᱥ ᱢᱮᱱᱥ ᱟᱜ ᱯᱨᱟᱭᱤᱡᱽ ᱰᱤᱥᱴᱨᱤᱵᱤᱭᱩᱥᱚᱱ ᱦᱩᱭᱩᱜᱼᱟ᱾ মেমোরিয়াল পুরস্কার তুলে দিচ্ছে সুজয় মুর্মু, সাইমন সরেন, সাগনিক মুর্মুর হাতে। পুরস্কার তুলে দিচ্ছে জুয়েল মুর্মু, ক্লাবের অন্যতম সদস্য। প্রথম হয়েছে মেমোরি রেস বয়েজ 8 টু 12 ইয়ার্স ক্যাটাগরিতে, প্রথম হয়েছে সুজয় মুর্মু, দ্বিতীয় হয়েছে সাইমন সরেন, তৃতীয় হয়েছে সাগনিক মুর্মু। তিনজনের হাতে পুরস্কার তুলে দিল জুয়েল মুর্মু। এসিআরসি ক্লাবের তরফ থেকে সুজয়, সাইমন, সাগনিককে অসংখ্য মানুষদের। এই প্রতিযোগিতায় প্রথম হয়েছেন মাননীয় অমিয় হেমব্রম মহাশয়, দ্বিতীয় হয়েছেন মাননীয় সুজয় হাঁসদা মহাশয় এবং তৃতীয় হয়েছেন মাননীয় বৈদ্যনাথ হেমব্রম মহাশয়। এসিআরসির তরফ থেকে এনাদের অসংখ্য অভিনন্দন এবং শুভেচ্ছা। সবাই মিলে হাততালি দিয়ে অভিনন্দিত করুন আমাদের সর্বোচ্চ বেশি বয়সের খেলা হিটিং the wicket ইভেন্টের। এই ইভেন্টে প্রথম হয়েছে সৌম্যজিৎ মান্ডি, দ্বিতীয় হয়েছে কিশোরজিৎ সরেন, তৃতীয় স্থানাধিকারী অনির্বাণ মান্ডি এবং এই প্রতিযোগীদের হাতে পুরস্কার এবং প্রশংসাপত্র তুলে দেওয়ার জন্য আমরা অনুরোধ জানাচ্ছি মাননীয় অনুপ চক্রবর্তী মহাশয়কে। এসিআরসি ক্লাবের তরফ থেকে বিজয়ীদের, হেডিং the wicket ইভেন্টে বিজয়ীদেরকে অসংখ্য শুভেচ্ছা এবং অভিনন্দন। আমাদের আজকে এই অনুষ্ঠানে উপস্থিত বিশেষ অতিথি মাননীয় অনুপ চক্রবর্তী। ওপেন ফর অল ক্যাটাগরিতে প্রথম স্থান অধিকার করেছে মিনতি মান্ডি, দ্বিতীয় স্থানে ইভানা হাঁসদা, তৃতীয় স্থানে মামনি সরেন। এদের হাতে পুরস্কার তুলে দিচ্ছে আমাদের ক্লাবের মেম্বার সৌম্যজিৎ মান্ডি মহাশয়। আদিবাসী কালচারাল এবং ওপেন ফর অল ক্যাটাগরিতে প্রথম স্থানে তুফান টুডু, দ্বিতীয় স্থানে ইভান মুর্মু, তৃতীয় স্থানে অরুণ হেমব্রম। চলছে পুরস্কার বিতরণী। শট পুট ইভেন্টসের পুরস্কার তুলে দিচ্ছেন আজকের বিশেষ অতিথি স্বপন মুর্মু মহাশয়কে। তুফান, ইভান, অরুণকে এসিআরসি ক্লাবের তরফ থেকে অনেক অনেক শুভেচ্ছা। তৎসহ স্বপন মুর্মু মহাশয়কে আমাদের এসিআর ᱯᱩᱨᱚᱥᱠᱟᱨ ᱟᱨ ᱥᱟᱨᱴᱤᱯᱷᱤᱠᱮᱴ ᱮ ᱮᱢᱟ ᱠᱚ ᱠᱟᱱᱟᱭ ᱠᱞᱟᱵᱽ ᱨᱮᱱ ᱚᱱᱱᱚᱛᱚᱢᱚ ᱢᱮᱢᱵᱟᱨ ᱥᱩᱡᱤᱛ ᱥᱚᱨᱮᱱ ᱜᱚᱢᱠᱮ ᱛᱟᱹᱠᱤᱱ᱾ ᱮᱥᱤᱟᱨᱥᱤ ᱠᱞᱟᱵᱽ ᱛᱚᱨᱚᱯ ᱠᱷᱚᱱ ᱨᱚᱧᱡᱤᱛ, ᱯᱨᱚᱫᱤᱯ ᱟᱨ ᱥᱚᱢᱤᱨᱚᱱ ᱥᱟᱭ ᱥᱟᱭ ᱥᱟᱨᱦᱟᱣ᱾ ᱩᱪᱷᱟᱹᱱ, ᱢᱤᱫᱴᱮᱱ ᱩᱪᱷᱟᱹᱱ, ᱟᱵᱚ ᱯᱩᱨᱚᱥᱠᱟᱨ ᱵᱤᱛᱚᱨᱚᱱᱤ ᱯᱨᱳᱜᱨᱟᱢ ᱫᱚ ᱱᱤᱛᱚᱜ ᱵᱚᱱ ᱛᱷᱩᱠᱩᱢ ᱫᱟ᱾ ᱱᱚᱣᱟ ᱯᱚᱨᱮ ᱠᱟᱹᱴᱤᱡ ᱢᱮᱱ ᱤᱵᱷᱮᱱᱴ ᱡᱟᱦᱟᱸ ᱠᱚ ᱵᱟᱹᱠᱤ ᱢᱮᱱᱟᱜᱼᱟ, ᱡᱟᱦᱟᱸ ᱢᱮᱡᱚᱨ ᱤᱵᱷᱮᱱᱴ ᱠᱚ ᱵᱟᱹᱠᱤ ᱢᱮᱱᱟᱜᱼᱟ, ᱚᱱᱟ ᱠᱚ ᱠᱟᱹᱴᱤᱡ ᱵᱚᱱ ᱧᱮᱞ ᱡᱚᱠᱷᱟᱭ ᱞᱮᱜᱮ᱾ ᱛᱟᱨᱯᱚᱨᱮ ᱢᱩᱪᱟᱹᱫ ᱨᱮ ᱟᱫᱚ ᱥᱟᱱᱟᱢ ᱡᱟᱦᱟᱸ ᱠᱚ ᱯᱩᱨᱚᱥᱠᱟᱨ ᱠᱚ ᱵᱟᱹᱠᱤ ᱢᱮᱱᱟᱜᱼᱟ, ᱥᱟᱱᱟᱢ ᱯᱩᱨᱚᱥᱠᱟᱨ ᱛᱮ ᱢᱤᱫ ᱫᱷᱟᱣ ᱛᱮᱵᱚᱱ ᱮᱢ ᱪᱟᱞᱟ᱾